ᱥᱟᱶᱛᱮ ᱜᱚᱢᱠᱮ, ᱥᱚᱦᱨᱟᱭ ᱨᱮ ᱱᱚᱣᱟ ᱦᱚᱸ ᱧᱮᱞ ᱟᱠᱟᱱᱟ, ᱡᱟᱦᱟᱸ ᱞᱮᱠᱟ ᱵᱟᱝ ᱜᱟᱱᱚᱜᱟᱜ ᱠᱟᱛᱷᱟ ᱠᱚᱠᱚ ᱜᱟᱞᱢᱟᱨᱟᱜ ᱟᱠᱚ, ᱵᱟᱝ ᱜᱟᱱᱚᱜᱟᱜ ᱥᱮ ᱵᱮᱵᱟᱹᱲᱤᱡ ᱠᱟᱛᱷᱟ ᱠᱚᱠᱚ ᱥᱮᱨᱮᱧ ᱟᱠᱚ, ᱚᱱᱟ ᱫᱚ ᱛᱤᱱᱟᱹᱜ ᱴᱟ ᱡᱚᱛᱷᱟᱛᱚᱜ ᱠᱟᱱᱟ? ᱟᱵᱚᱣᱟᱜ ᱥᱚᱨᱦᱟᱭ ᱫᱚ ᱟᱹᱰᱤ ᱥᱩᱜᱩᱲ ᱨᱮᱱᱟᱜ ᱯᱚᱨᱚᱵᱽ ᱠᱟᱱ ᱛᱟᱵᱚᱱᱟ᱾ ᱱᱚᱣᱟ ᱥᱚᱨᱦᱟᱭ ᱫᱚ ᱟᱵᱚ ᱢᱚᱬᱮ ᱥᱤᱧ ᱢᱚᱬᱮ ᱧᱤᱫᱟᱹ ᱨᱮᱱᱟᱜ ᱠᱟᱱᱟ, ᱥᱟᱹᱨᱤ ᱥᱚᱨᱦᱟᱭ ᱠᱟᱱᱟ᱾ ᱟᱵᱚ ᱱᱚᱣᱟ ᱡᱟᱭᱜᱟ ᱨᱮ ᱟᱵᱚ ᱚᱠᱟ ᱠᱟᱛᱷᱟ ᱨᱮᱦᱚᱸ ᱵᱟᱹᱲᱤᱡ ᱠᱟᱛᱷᱟ ᱥᱮ ᱵᱟᱝ ᱥᱚᱢᱟᱡᱽ ᱨᱮ ᱵᱟᱝ ᱪᱚᱞᱚᱜ ᱨᱮᱱᱟᱜ ᱠᱟᱛᱷᱟ ᱟᱵᱚ ᱥᱚᱢᱟᱡᱽ ᱛᱟᱞᱟᱨᱮ ᱵᱟᱵᱚᱱ ᱨᱚᱲᱟ᱾ ᱟᱵᱚ ᱡᱟᱦᱟᱸ ᱵᱚᱱ ᱵᱟᱹᱲᱤᱡ ᱠᱟᱛᱷᱟ ᱵᱚᱱ ᱨᱚᱲᱟᱵᱚᱱ ᱥᱮ ᱚᱱᱠᱟᱱᱟᱜ ᱦᱩᱭᱩᱜᱼᱟ, ᱚᱱᱟ ᱫᱚ ᱡᱚᱠᱷᱚᱱ ᱥᱮᱸᱫᱽᱨᱟ ᱵᱤᱨ ᱨᱮᱠᱚ ᱪᱟᱞᱟᱜᱼᱟ, ᱚᱸᱰᱮ ᱥᱤᱝᱨᱟᱹᱭᱟᱠᱚ, ᱧᱤᱫᱟᱹ ᱥᱤᱝᱨᱟᱹᱭ ᱪᱟᱞᱟᱜᱼᱟ, ᱵᱤᱨ ᱥᱤᱝᱨᱟᱹᱭ, ᱚᱸᱰᱮ ᱠᱚ ᱮᱱᱮᱡ ᱥᱮᱨᱮᱧᱟᱠᱚ᱾ ᱚᱸᱰᱮ ᱫᱚ ᱚᱱᱠᱟᱱᱟᱜ ᱠᱚᱲᱟ ᱜᱤᱫᱽᱨᱟᱹ ᱠᱚᱣᱟᱜ ᱢᱤᱫᱴᱟᱝ, ᱪᱮᱫ ᱠᱚ ᱞᱟᱹᱭᱟ, ᱢᱤᱫᱴᱟᱝ ᱚᱱᱠᱟᱱᱟᱜ ᱠᱟᱛᱷᱟ ᱢᱮᱱᱟᱜᱼᱟ, ᱵᱟᱹᱲᱤᱡ ᱠᱟᱛᱷᱟ᱾ ᱢᱮᱱᱠᱷᱟᱱ ᱥᱚᱨᱦᱟᱭ ᱨᱮᱱᱟᱜ ᱵᱮᱯᱟᱨ ᱨᱮᱫᱚ ᱚᱱᱠᱟᱱ ᱵᱟᱹᱲᱤᱡ ᱠᱟᱛᱷᱟ ᱫᱚ ᱦᱚᱲ ᱛᱤᱥ ᱦᱚᱸ ᱵᱟᱠᱚ ᱞᱟᱹᱭᱟ᱾ ᱮᱵᱚᱝ ᱪᱮᱫᱟᱜ ᱵᱟᱠᱚ ᱞᱟᱹᱭᱟ? ᱱᱚᱰᱮ ᱥᱚᱨᱦᱟᱭ ᱨᱮ ᱚᱠᱚᱭ ᱢᱮᱱᱟᱜ ᱠᱚᱣᱟ? ᱟᱵᱚ ᱛᱤᱱᱟᱹᱜ ᱦᱚᱯᱚᱱ ᱮᱨᱟ ᱢᱤᱥᱨᱟ ᱢᱮᱱᱟᱜ ᱠᱚᱣᱟ, ᱡᱚᱛᱚ ᱵᱚᱱ ᱱᱮᱣᱛᱟ ᱠᱚᱣᱟ᱾ ᱡᱮ ᱡᱮᱢᱚᱱ ᱫᱟᱲᱮᱭᱟᱜ ᱵᱚᱱ ᱱᱮᱣᱛᱟ ᱠᱚᱣᱟ ᱵᱚᱱ᱾ ᱢᱤᱥᱨᱟ ᱦᱚᱯᱚᱱ ᱮᱨᱟ ᱪᱮᱫᱟᱜ ᱵᱚᱱ ᱱᱮᱣᱛᱟ ᱠᱮᱫ ᱠᱚᱣᱟ? ᱞᱤᱴᱟᱹ ᱪᱮᱫ ᱮ ᱞᱟᱹᱭ ᱠᱮᱫᱟ? ᱞᱤᱴᱟᱹ ᱩᱫᱩᱜ ᱛᱮᱜᱮ ᱛᱚ ᱥᱚᱢᱟᱡᱽ ᱪᱟᱞᱟᱜ ᱠᱟᱱᱟ᱾ ᱞᱤᱴᱟᱹᱣᱟᱜ ᱠᱟᱛᱷᱟ ᱠᱚᱞᱥᱟ ᱢᱟᱸᱜᱟᱞ ᱠᱟᱛᱷᱟ ᱦᱟᱱᱛᱮ ᱱᱟᱛᱮ ᱚᱱᱠᱟ ᱪᱤᱠᱟᱹᱛᱮ ᱜᱟᱱᱚᱜᱼᱟ? ᱩᱱ ᱥᱚᱢᱚᱭ ᱢᱚᱬᱮ ᱠᱚ ᱤᱫᱟᱹᱱ ᱥᱤᱝ ᱢᱟᱫᱟᱱ ᱥᱤᱝ ᱨᱮᱱ ᱟᱡ ᱵᱟᱵᱟ ᱢᱩᱨᱢᱩ ᱠᱚᱲᱟ ᱠᱚ ᱠᱟᱰᱟ ᱛᱮᱠᱚ ᱨᱚᱜ ᱜᱚᱡ ᱦᱚᱪᱚ ᱠᱮᱫᱮᱭᱟ᱾ ᱞᱤᱴᱟᱹᱭ ᱢᱮᱱ ᱠᱮᱫᱟ, ᱱᱚᱣᱟ ᱫᱚ ᱟᱯᱮ ᱢᱚᱱᱮᱨᱮ ᱦᱤᱥᱠᱟᱹ ᱯᱮ ᱵᱟᱛᱟᱨ ᱠᱮᱫᱟ᱾ ᱱᱚᱣᱟ 3 ᱫᱤᱱ ᱢᱚᱧᱪᱚᱯᱩᱨᱤ ᱨᱮ ᱜᱟᱹᱭ ᱠᱟᱰᱟ ᱰᱟᱹᱝᱨᱤᱭᱟᱜ ᱡᱚᱠᱷᱚᱱ ᱯᱚᱨᱚᱵᱽ ᱦᱩᱭᱩᱜᱼᱟ, ᱩᱱᱠᱩ ᱞᱮᱥᱟᱲᱦᱮᱫ ᱛᱮ ᱟᱯᱮ ᱢᱤᱥᱨᱟ ᱡᱟᱶᱟᱭ ᱢᱤᱥᱨᱟ ᱠᱚ ᱢᱟᱹᱱ ᱠᱚ ᱦᱩᱭᱩᱜ ᱛᱟᱯᱮᱭᱟ᱾ ᱱᱚᱣᱟ ᱟᱯᱮ ᱱᱚᱣᱟ ᱩᱱᱤ ᱢᱤᱫᱴᱟᱝ ᱯᱟᱱᱤᱥᱢᱮᱱᱴ ᱮᱢ ᱠᱮᱫᱟ, ᱱᱚᱣᱟ ᱫᱚ ᱟᱯᱮ ᱠᱚᱨᱟᱣ ᱦᱩᱭᱩᱜ ᱛᱟᱯᱮᱭᱟ᱾ ᱛᱟᱦᱞᱮ ᱚᱱᱟ ᱦᱤᱥᱟᱹᱵ ᱛᱮ ᱩᱱᱤ ᱡᱮ ᱤᱫᱟᱹᱱ ᱥᱤᱝ ᱢᱟᱫᱟᱱ ᱥᱤᱝ ᱢᱤᱥᱨᱟ ᱡᱟᱶᱟᱭ, ᱟᱡ ᱵᱟᱵᱟ, ᱩᱱᱠᱩ ᱢᱚᱬᱮ ᱠᱚᱨᱮᱱ ᱢᱤᱥᱨᱟ ᱡᱟᱶᱟᱭ ᱠᱚ, ᱱᱩᱠᱤᱱ ᱡᱚᱲ ᱡᱚᱲ ᱜᱤᱫᱽᱨᱟᱹ ᱠᱚ, ᱠᱚᱲᱟ ᱜᱤᱫᱽᱨᱟᱹ ᱠᱚ ᱢᱚᱬᱮ ᱡᱚᱲ ᱠᱚ ᱦᱩᱭᱩᱜ ᱮᱱ ᱠᱷᱟᱹᱛᱤᱨ ᱛᱮ ᱦᱤᱥᱠᱟᱹᱭᱮᱱᱟ ᱠᱚ ᱡᱮ ᱵᱷᱟᱹᱜᱽᱱᱟᱹ ᱛᱟᱠᱚ ᱟᱵᱚᱣᱟᱜ ᱠᱚ ᱱᱤᱯᱩᱡ ᱵᱚᱱᱟ ᱠᱚ, ᱫᱷᱟᱹᱨᱛᱤ ᱨᱮᱱᱟᱜ ᱚᱨᱫᱷᱮᱠ ᱠᱚ ᱫᱚᱠᱷᱚᱞ ᱪᱟᱵᱟᱭᱟ᱾ ᱛᱟᱦᱞᱮ ᱫᱮ ᱱᱩᱭ ᱵᱚᱱ ᱜᱚᱡ ᱠᱤᱱᱟᱹ ᱵᱚᱱ᱾ ᱢᱟᱨᱟᱝ ᱠᱚ ᱞᱤᱴᱟᱹ ᱠᱟᱹᱛᱨᱤ ᱞᱟᱹᱭ ᱠᱮᱫᱟ, ᱵᱟᱝ, ᱢᱟᱹᱭ ᱫᱚ ᱟᱵᱚᱭᱤᱡ ᱠᱟᱱᱟᱭ, ᱟᱨ ᱩᱱᱤ ᱡᱟᱶᱟᱭ ᱫᱚ ᱤᱛᱟᱹ ᱠᱟᱱᱟ, ᱢᱟᱹᱭ ᱫᱚ ᱜᱚᱰᱟ ᱠᱟᱱᱟ, ᱜᱚᱰᱟ ᱫᱚ ᱟᱵᱚᱣᱟᱜ ᱠᱟᱱᱟ, ᱤᱛᱟᱹ ᱵᱚᱱ ᱪᱟᱵᱟ ᱞᱮᱠᱷᱟᱱ ᱜᱮ ᱢᱩᱪᱟᱹᱫᱚᱜᱼᱟ᱾ ᱜᱚᱡ ᱠᱮᱫᱮᱭᱟ ᱠᱚ᱾ ᱟᱫᱚ ᱞᱤᱴᱟᱹ ᱡᱚᱠᱷᱚᱱ ᱦᱮᱡ ᱠᱟᱛᱮ ᱱᱚᱣᱟ ᱠᱚ ᱵᱟᱲᱟᱭ ᱠᱮᱫᱟ, ᱱᱩᱠᱩ ᱢᱚᱬᱮ ᱠᱚ ᱥᱚᱸᱜᱮ ᱜᱚᱛᱚ ᱵᱷᱚᱨᱛᱚ ᱩᱱᱤ ᱢᱮᱛᱟᱫ ᱠᱚᱣᱟ, ᱱᱚᱣᱟ ᱫᱚ ᱵᱟᱝ ᱵᱷᱟᱹᱜᱤ ᱵᱟᱝ ᱦᱩᱭ ᱠᱟᱱᱟ᱾ ᱢᱚᱧᱪᱚᱯᱩᱨ ᱨᱮ ᱜᱟᱹᱭ ᱠᱟᱰᱟ ᱰᱟᱹᱝᱨᱤ ᱥᱟᱨᱦᱟᱣ ᱠᱚ ᱦᱩᱭᱩᱜ ᱛᱟᱯᱮᱭᱟ᱾ ᱱᱚᱣᱟ ᱥᱚᱨᱦᱟᱭ ᱨᱮᱱᱟᱜ ᱡᱚᱠᱷᱚᱱ ᱦᱩᱭᱩᱜᱼᱟ, ᱱᱚᱣᱟ ᱤᱭᱟᱹ ᱨᱮ ᱟᱯᱮ ᱢᱤᱥᱨᱟ ᱡᱟᱶᱟᱭ ᱱᱩᱠᱩ ᱢᱟᱹᱱ ᱠᱚ ᱦᱩᱭᱩᱜ ᱛᱟᱯᱮᱭᱟ᱾ ᱛᱚ ᱚᱱᱟ ᱞᱮᱠᱟᱛᱮ ᱚᱸᱰᱮ ᱢᱤᱥᱨᱟ ᱡᱟᱶᱟᱭ, ᱦᱚᱯᱚᱱ ᱮᱨᱟ, ᱦᱚᱯᱚᱱ ᱮᱨᱟ ᱡᱟᱶᱟᱭ ᱱᱩᱠᱩ ᱡᱚᱛᱚ ᱠᱚ ᱦᱮᱡ ᱠᱟᱱᱟ᱾ ᱚᱸᱰᱮ ᱪᱤᱠᱟᱹᱛᱮ ᱵᱟᱹᱲᱤᱡ ᱠᱟᱛᱷᱟᱢ ᱨᱚᱲᱟ? ᱚᱱᱠᱟᱱ ᱦᱚᱲ ᱠᱟᱱᱟ ᱵᱚᱱ, ᱟᱵᱚᱣᱟᱜ ᱫᱷᱚᱨᱢᱤᱭᱚ ᱨᱟᱸᱫᱽ ᱨᱮ ᱚᱱᱟ ᱵᱟᱹᱱᱩᱜᱼᱟ᱾ ᱡᱟᱦᱟᱸᱭ ᱠᱚ ᱱᱚᱣᱟ ᱠᱚ ᱨᱚᱲ ᱠᱚ ᱚᱪᱚᱜ ᱮᱫᱟ, ᱚᱠᱚᱭ ᱫᱚ ᱦᱟᱱᱮ ᱜᱟᱹᱲᱤ ᱮᱱᱮᱡ ᱠᱚ ᱪᱚᱞ ᱮᱫᱟ, ᱚᱠᱚᱭ ᱪᱮᱫ ᱠᱚ ᱪᱤᱠᱟᱹᱭᱮᱫᱟ, ᱱᱚᱣᱟ ᱫᱚ ᱟᱵᱚᱣᱟᱜ ᱫᱷᱚᱨᱚᱢ ᱵᱷᱤᱛᱟᱹᱨ ᱛᱮᱫᱚ ᱵᱟᱝ ᱠᱟᱱᱟ᱾ ᱟᱵᱚ ᱫᱚ ᱥᱚᱜᱚᱲ ᱡᱟᱹᱛᱤ ᱠᱟᱱᱟ ᱵᱚᱱ᱾ ᱛᱟ ᱚᱱᱟᱨᱮ ᱟᱵᱚ ᱵᱟᱹᱲᱤᱡ ᱚᱨᱥᱚᱝ, ᱚᱱᱟ ᱫᱚ ᱤᱧ ᱫᱚ ᱢᱚᱬᱮ ᱥᱤᱧ ᱢᱚᱬᱮ ᱧᱤᱫᱟᱹ ᱮᱱᱮᱡ ᱟᱠᱚ, ᱥᱮᱨᱮᱧ ᱟᱠᱚ, ᱠᱤᱱᱛᱩ ᱵᱟᱹᱲᱤᱡ ᱠᱟᱛᱷᱟ ᱵᱟᱠᱚ ᱞᱟᱹᱭᱟ, ᱜᱟᱱ ᱦᱚᱲ ᱠᱟᱛᱷᱟ ᱜᱮᱠᱚ ᱞᱟᱹᱭᱟ᱾ ᱡᱮ ᱢᱚᱬᱮ ᱥᱤᱧ ᱢᱚᱬᱮ ᱧᱤᱫᱟᱹ ᱠᱩᱞᱦᱤ ᱨᱮᱜᱮᱧ ᱛᱟᱦᱮᱸᱭᱮᱱ, ᱫᱟᱜ ᱫᱚ ᱱᱟᱹᱭ, ᱫᱟᱜ ᱫᱚ ᱱᱟᱹᱭ ᱛᱮᱛᱟᱝ ᱠᱤᱫᱤᱧ ᱫᱚ᱾ ᱟᱯᱟᱱ ᱮᱸᱜᱟ ᱦᱚᱲ ᱠᱤᱱ ᱜᱟᱞᱢᱟᱨᱟᱜ ᱠᱟᱱᱟ᱾ ᱠᱩᱞᱦᱤ ᱨᱮᱜᱮ ᱠᱩᱧ ᱫᱚ ᱵᱤᱴᱤ, ᱠᱩᱞᱦᱤ ᱨᱮᱜᱮ ᱰᱟᱹᱰᱤ ᱫᱚ, ᱠᱩᱞᱦᱤ ᱨᱮᱜᱮ, ᱠᱩᱞᱦᱤ ᱨᱮᱜᱮ ᱫᱟᱜ ᱫᱚ ᱧᱩᱭ ᱢᱮ᱾ ᱟᱵᱟᱨ ᱢᱟᱹᱭᱮ ᱞᱟᱹᱭᱫᱟ, ᱠᱩᱧ ᱫᱟᱜ ᱦᱚᱸ ᱵᱟᱹᱧ ᱧᱩᱭᱟ, ᱰᱟᱹᱰᱤ ᱫᱟᱜ ᱦᱚᱸ ᱵᱟᱹᱧ ᱧᱩᱭᱟ, ᱚᱲᱟᱜ ᱰᱷᱩᱞᱟᱹ ᱞᱟᱛᱟᱨ ᱦᱮᱸᱫᱮ ᱨᱟᱥᱟ ᱫᱟᱜ ᱫᱩᱧ ᱧᱩᱭᱟ᱾ ᱮᱸᱜᱟᱛᱮ ᱢᱮᱛᱟᱭ, ᱛᱤᱱᱟᱹᱜ ᱥᱚᱜᱚᱲ ᱛᱮ ᱠᱟᱛᱷᱟᱭ ᱞᱟᱹᱭᱫᱟ᱾ ᱡᱚᱛᱚ ᱜᱮ ᱠᱩᱲᱤ ᱜᱤᱫᱽᱨᱟᱹ ᱮᱸᱜᱟᱛᱟᱜ ᱱᱚᱣᱟ ᱡᱚᱛᱚ ᱥᱮᱨᱮᱧ, ᱡᱚᱛᱚ ᱥᱚᱦᱨᱟᱭ ᱥᱮᱨᱮᱧ ᱠᱩᱲᱤ ᱜᱤᱫᱽᱨᱟᱹ ᱨᱟᱜ ᱠᱟᱱᱟ᱾ ᱦᱚᱲ ᱨᱮᱱ ᱟᱭᱳ ᱵᱟᱵᱟ ᱡᱟᱹᱲᱤ ᱯᱩᱨᱩᱫᱷᱩᱞ, ᱤᱧ ᱨᱮᱱ ᱟᱭᱳ ᱵᱟᱵᱟ ᱵᱟᱹᱱᱩᱜ ᱠᱚᱛᱤᱧᱟ, ᱤᱧ ᱨᱮᱱ ᱟᱭᱳ ᱵᱟᱵᱟ ᱦᱟᱥᱟ ᱨᱮ ᱢᱤᱞᱚᱱ᱾ ᱤᱧ ᱨᱮᱱ ᱟᱭᱳ ᱵᱟᱵᱟ ᱠᱤᱱ ᱛᱟᱦᱮᱸ ᱞᱮᱱᱠᱷᱟᱱ ᱜᱮᱞᱵᱟᱨ ᱵᱩᱨᱩ ᱯᱟᱨᱚᱢ ᱠᱷᱚᱱ ᱠᱤᱱ ᱱᱮᱣᱛᱟ ᱟᱹᱫᱤᱧ ᱠᱮ᱾ ᱟᱵᱟᱨ ᱩᱱᱤᱭ ᱢᱮᱱᱫᱟ ᱡᱮ, ᱵᱩᱨᱩ ᱵᱩᱨᱩ ᱯᱟᱨᱚᱢ ᱠᱷᱚᱱ, ᱜᱮᱞᱵᱟᱨ ᱵᱩᱨᱩ ᱯᱟᱨᱚᱢ ᱠᱷᱚᱱ ᱢᱟᱨᱟᱝ ᱫᱟᱫᱟᱭ ᱱᱮᱣᱛᱟ ᱟᱠᱟᱫᱤᱧ᱾ ᱩᱱᱤ ᱢᱟᱹᱭ ᱜᱮ ᱞᱟᱹᱭᱫᱟᱭ᱾ ᱱᱚᱣᱟ ᱫᱚ ᱠᱩᱲᱤ ᱜᱤᱫᱽᱨᱟᱹ ᱡᱚᱛᱚ ᱠᱟᱛᱷᱟ ᱢᱮᱱᱟᱜᱼᱟ, ᱥᱚᱨᱦᱟᱭ ᱨᱮ ᱱᱚᱰᱮ ᱵᱟᱹᱲᱤᱡ ᱠᱟᱛᱷᱟ ᱦᱤᱡᱩᱜ ᱨᱮᱱᱟᱜ ᱠᱟᱛᱷᱟ ᱜᱮ ᱵᱟᱹᱱᱩᱜᱼᱟ᱾ ᱚᱱᱮ ᱚᱱᱠᱟ᱾ ᱚᱱᱟ ᱥᱟᱶᱛᱮ ᱜᱚᱢᱠᱮ, ᱡᱟᱦᱟᱸ ᱞᱮᱠᱟ ᱦᱟᱸᱜ ᱥᱚᱦᱨᱟᱭ ᱚᱠᱛᱚ ᱨᱮ ᱡᱚᱠᱷᱚᱱ ᱠᱚ ᱠᱷᱩᱱᱴᱟᱹᱜᱼᱟ, ᱩᱱ ᱚᱠᱛᱚ ᱧᱮᱞ ᱟᱠᱟᱱᱟ ᱡᱮ ᱰᱟᱝᱨᱤ ᱦᱟᱨᱛᱟ ᱛᱮᱜᱮ ᱦᱟᱸᱜ ᱰᱟᱝᱨᱤ ᱠᱚ ᱠᱷᱩᱱᱴᱟᱹᱣ ᱠᱚᱣᱟ᱾ ᱮᱱᱠᱷᱟᱱ ᱪᱮᱫᱟᱜ ᱰᱟᱝᱨᱤ ᱦᱟᱨᱛᱟ ᱛᱮᱜᱮ ᱰᱟᱝᱨᱤ ᱠᱚ ᱠᱷᱩᱱᱴᱟᱹᱣ ᱠᱚᱣᱟ? ᱦᱮᱸ, ᱰᱟᱝᱨᱤ ᱦᱟᱨᱛᱟ ᱛᱮᱜᱮ ᱰᱟᱝᱨᱤ ᱠᱚ ᱪᱟᱨᱦᱟᱣ ᱠᱚᱣᱟ, ᱠᱷᱩᱱᱴᱟᱹᱣ ᱠᱚᱣᱟ ᱠᱚ᱾ ᱚᱱᱟ ᱫᱚ ᱢᱤᱫᱴᱟᱝ ᱦᱩᱭᱩᱜ ᱠᱟᱱᱟ ᱡᱮ ᱡᱟᱦᱟᱸᱭ ᱰᱟᱝᱨᱤ ᱠᱚ ᱟᱯᱮ ᱯᱮ ᱟᱹᱥᱩᱞ ᱦᱟᱨᱟ ᱠᱮᱫ ᱠᱚᱣᱟ, ᱱᱩᱠᱩ ᱰᱟᱝᱨᱤᱭᱟᱜ ᱱᱚᱣᱟ, ᱢᱟᱱᱮ, ᱟᱯᱮ ᱯᱮ ᱱᱤᱥᱲᱟᱹ ᱯᱮ ᱮᱢ ᱠᱮᱫᱟ, ᱵᱟᱹᱲᱤᱡ ᱠᱮᱫ ᱠᱚᱣᱟ ᱯᱮ, ᱛᱟᱦᱞᱮ ᱩᱱᱠᱩ ᱰᱟᱝᱨᱤᱭᱟᱜ ᱡᱟᱦᱟᱸ ᱦᱟᱨᱛᱟ ᱛᱮᱜᱮ, ᱡᱮᱢᱚᱱ ᱦᱩᱭᱩᱜ ᱠᱟᱱᱟ ᱰᱟᱝᱨᱤ, ᱠᱟᱲᱟ ᱦᱟᱨᱛᱟ ᱛᱮᱜᱮ ᱴᱟᱢᱟᱠ ᱠᱚ ᱫᱟᱵᱟ᱾ ᱢᱟᱱᱮ ᱰᱟᱝᱨᱤᱭᱟᱜ ᱫᱚ ᱛᱤᱱᱟᱹᱜ ᱡᱤᱱᱤᱥ ᱢᱮᱱᱟᱜ ᱫᱚ ᱡᱚᱛᱚ ᱜᱮ ᱠᱟᱹᱢᱤ ᱞᱟᱜᱟᱜᱼᱟ᱾ ᱱᱩᱭᱟᱜ ᱢᱟᱱᱮ ᱪᱟᱣᱟᱨ ᱛᱷᱮᱠᱮ, ᱥᱮ ᱱᱩᱠᱩᱣᱟᱜ, ᱪᱮᱫ ᱠᱚ ᱞᱟᱹᱭᱟ, ᱫᱮᱨᱮᱧ ᱛᱷᱮᱠᱮ, ᱫᱮᱨᱮᱧ ᱨᱮᱱᱟᱜ ᱱᱟᱹᱠᱤᱡ ᱦᱩᱭᱩᱜᱼᱟ᱾ ᱛᱟᱨᱯᱚᱨᱮ ᱱᱩᱠᱩ ᱦᱟᱨᱛᱟ ᱨᱮᱱᱟᱜ ᱡᱚᱛᱚ ᱠᱟᱹᱢᱤ ᱦᱩᱭᱩᱜᱼᱟ᱾ ᱟᱫᱚ ᱱᱩᱠᱩ ᱫᱚ ᱦᱟᱨᱛᱟ ᱛᱮᱜᱮ ᱠᱚ ᱪᱟᱨᱦᱟᱣ ᱠᱚᱣᱟ ᱱᱚᱣᱟ ᱠᱷᱟᱹᱛᱤᱨ ᱛᱮ, ᱱᱩᱭ ᱡᱟᱦᱟᱸᱭ ᱰᱟᱝᱨᱤ ᱪᱟᱨᱦᱟᱣᱮ ᱠᱟᱱ ᱫᱚ, ᱱᱩᱭᱟᱜ ᱚᱱᱟ ᱩᱱᱤ ᱪᱮᱛᱟᱱ ᱨᱮ ᱢᱤᱫᱴᱟᱝ ᱟᱭ ᱨᱤᱥᱟᱹᱣ ᱦᱤᱡᱩᱜ ᱛᱟᱭᱟ ᱡᱮ ᱱᱚᱣᱟ ᱫᱚ ᱤᱧ ᱴᱷᱮᱱ ᱪᱮᱫᱟᱜ ᱮᱢ ᱥᱟᱢᱟᱝ ᱮᱫᱟ, ᱱᱚᱣᱟ ᱫᱚ ᱩᱱᱤ ᱫᱚ ᱵᱟᱭ ᱥᱟᱢᱟᱝ ᱦᱚᱪᱚᱣᱟᱜᱼᱟ᱾ ᱛᱟᱦᱞᱮ ᱚᱱᱟ ᱨᱮᱱᱟᱜ ᱥᱚ ᱨᱮ ᱡᱤᱨᱮ ᱱᱩᱭ ᱠᱚ ᱚᱱᱟ ᱠᱚ ᱟᱹᱛᱤᱧᱮᱭᱟ ᱠᱚ, ᱥᱮ ᱚᱱᱟ ᱨᱮᱠᱚ ᱪᱟᱨᱦᱟᱣᱮᱭᱟ ᱠᱚ᱾ ᱠᱟᱛᱷᱟ ᱦᱩᱭᱩᱜ ᱠᱟᱱᱟ, ᱜᱟᱹᱭ ᱰᱟᱝᱨᱤ ᱱᱩᱠᱩ ᱟᱵᱚᱨᱮᱱ ᱵᱚᱸᱜᱟ ᱠᱟᱱᱟ ᱠᱚ᱾ ᱪᱤᱠᱟ ᱠᱚ ᱵᱚᱸᱜᱟ ᱠᱟᱱᱟ? ᱢᱤᱫᱴᱟᱝ ᱚᱲᱟᱜ ᱨᱮ, ᱟᱹᱛᱩ ᱨᱮ ᱡᱩᱫᱤ ᱢᱚᱱᱮ ᱠᱟᱜ ᱢᱮ ᱱᱚᱝᱠᱟ ᱥᱚᱨᱦᱟᱭ ᱢᱮᱱᱟᱜ ᱛᱟᱠᱚᱣᱟ, ᱥᱚᱨᱦᱟᱭᱚᱜ ᱠᱟᱱᱟ ᱠᱚ, ᱟᱹᱛᱩ ᱨᱮ ᱰᱟᱝᱨᱤ ᱠᱷᱩᱱᱴᱟᱹᱣ ᱢᱮᱱᱟᱜᱼᱟ᱾ ᱡᱩᱫᱤ ᱥᱚᱨᱦᱟᱭ ᱚᱠᱛᱚ ᱦᱮᱡ ᱮᱱᱟ ᱟᱨ ᱩᱱᱤ ᱡᱩᱫᱤ ᱰᱟᱝᱨᱤ ᱵᱟᱠᱚ ᱠᱷᱩᱱᱴᱟᱹᱣᱮᱭᱟ, ᱩᱱᱤ ᱠᱤᱱᱛᱩ ᱦᱚᱲᱮ ᱨᱚᱜ ᱠᱷᱩᱱ ᱜᱚᱫ ᱠᱚᱣᱟ᱾ ᱥᱚᱨᱦᱟᱭ ᱥᱮᱴᱮᱨ ᱟᱠᱟᱱ ᱥᱮ, ᱟᱢᱵᱟᱵᱟᱹᱥᱭᱟᱹ ᱥᱮᱴᱮᱨ ᱟᱠᱟᱱ ᱥᱮ, ᱱᱩᱭ ᱰᱟᱝᱨᱤ ᱮᱠᱫᱚᱢ ᱚᱲᱟᱜ ᱦᱚᱲ ᱦᱚᱸ ᱵᱟᱭ ᱥᱩᱨ ᱦᱚᱪᱚ ᱟᱠᱚᱣᱟ, ᱮᱠᱫᱚᱢ ᱨᱚᱜ ᱛᱮ ᱤᱭᱟᱹ ᱠᱚᱣᱟ᱾ ᱛᱟᱦᱞᱮ ᱩᱱᱤ ᱛᱤᱱᱨᱮ ᱡᱚᱛᱚ ᱠᱷᱚᱱ ᱵᱟᱠᱚ ᱠᱷᱩᱱᱴᱟᱹᱣ ᱠᱟᱱ ᱫᱚ ᱥᱮ ᱠᱟᱲᱟ ᱵᱟᱠᱚ ᱠᱷᱩᱱᱴᱟᱹᱣ ᱠᱚᱫᱚ, ᱱᱩᱠᱩᱣᱟᱜ ᱚᱱᱟ ᱨᱮᱱᱟᱜ ᱡᱟᱦᱟᱸ ᱦᱚᱲᱢᱚ ᱨᱮᱱᱟᱜ ᱡᱟᱦᱟᱸ ᱚᱱᱟ ᱨᱟᱹᱜᱤ ᱥᱮ ᱩᱱᱠᱩᱣᱟᱜ ᱥᱟᱨᱦᱟᱣ ᱦᱚᱪᱚ ᱨᱮᱱᱟᱜ ᱡᱟᱦᱟᱸ ᱚᱱᱟ ᱦᱚᱲᱢᱚ ᱠᱷᱚᱱᱟᱜ ᱚᱱᱟ ᱚᱱᱩᱵᱷᱩᱛᱤ ᱵᱟᱝ ᱪᱟᱵᱟᱜ ᱛᱟᱠᱚᱣᱟ᱾ ᱛᱚ ᱚᱱᱟᱛᱮ ᱱᱩᱠᱩ ᱫᱚ ᱟᱵᱚ ᱫᱷᱚᱨᱚ ᱜᱟᱹᱭ ᱠᱟᱰᱟ ᱰᱟᱹᱝᱨᱤᱭᱟᱜ ᱡᱚᱛᱚ ᱜᱮ ᱠᱟᱹᱢᱤ ᱨᱮ ᱞᱟᱜᱟᱜᱼᱟ᱾ ᱟᱫᱚ ᱚᱱᱠᱟ ᱦᱟᱨᱛᱟ ᱠᱚ ᱥᱟᱢᱟᱝ ᱟᱠᱚᱣᱟ, ᱪᱟᱨᱦᱟᱣ ᱠᱚᱣᱟ ᱠᱚ᱾ ᱮᱠᱮᱱ ᱦᱟᱨᱛᱟ ᱛᱮᱜᱮ ᱜᱟᱹᱭ ᱰᱟᱹᱝᱨᱤ ᱪᱟᱨᱦᱟᱣ ᱨᱮᱱᱟᱜ ᱵᱮᱯᱟᱨ ᱢᱮᱱᱟᱜᱼᱟ, ᱚᱱᱠᱟ ᱫᱚ ᱵᱟᱝ᱾ ᱟᱵᱚ ᱫᱚ ᱮᱢᱱᱤ ᱚᱲᱮᱡ ᱵᱚᱥᱛᱟ ᱛᱮ, ᱯᱟᱹᱴᱭᱟᱹ ᱛᱮ ᱰᱟᱹᱝᱨᱤ ᱠᱚ ᱪᱟᱨᱦᱟᱣ ᱠᱚᱣᱟ᱾ ᱟᱫᱚ ᱢᱤᱫᱴᱟᱝ ᱥᱚᱢᱚᱭ ᱠᱚ ᱧᱮᱞ ᱠᱮᱫᱟ ᱡᱮ ᱦᱟᱨᱛᱟ ᱮᱢ ᱞᱮᱠᱷᱟᱱ ᱫᱚ ᱰᱟᱹᱝᱨᱤ ᱠᱚ ᱨᱚᱜ ᱮᱫᱟ ᱠᱷᱩᱵ ᱵᱮᱥᱤ᱾ ᱨᱚᱜ ᱫᱟᱠᱚ ᱢᱚᱛᱞᱚᱵ ᱱᱚᱣᱟ ᱠᱟᱨᱚᱱ ᱛᱮᱜᱮ ᱱᱩᱭ ᱴᱷᱮᱱ ᱢᱤᱫᱴᱟᱝ ᱚᱱᱟ ᱦᱟᱨᱛᱟ ᱨᱮᱱᱟᱜ ᱥᱚᱭ ᱧᱟᱢ ᱫᱟ ᱛᱚ, ᱱᱩᱭᱟᱜ ᱵᱚᱦᱚᱜ ᱵᱟᱹᱲᱤᱡᱚᱜ ᱠᱟᱱᱟ᱾ ᱮᱠᱫᱚᱢ ᱨᱚᱜ ᱫᱟᱭ, ᱟᱹᱰᱤ ᱡᱳᱨᱮ ᱨᱟᱹᱜᱤ ᱠᱟᱛᱮ ᱤᱭᱟᱹᱭ ᱫᱟᱭ᱾ ᱟᱫᱚ ᱚᱱᱟ ᱛᱮᱜᱮ ᱱᱚᱣᱟ ᱠᱚᱫᱚ ᱦᱮᱡ ᱟᱠᱟᱱᱟ ᱛᱟᱭᱚᱢ ᱫᱟᱨᱟᱢ ᱨᱮ, ᱰᱟᱹᱝᱨᱤ ᱦᱟᱨᱛᱟ ᱛᱮᱜᱮ ᱰᱟᱹᱝᱨᱤ ᱪᱟᱨᱦᱟᱣ ᱦᱩᱭᱩᱜᱼᱟ, ᱱᱚᱝᱠᱟᱱᱟᱜ ᱵᱮᱯᱟᱨ ᱫᱚ ᱵᱟᱝ ᱠᱟᱱᱟ᱾ ᱱᱩᱭ ᱰᱟᱹᱝᱨᱤ ᱫᱚ ᱨᱩᱣᱟᱭ ᱠᱷᱟᱱ ᱜᱮ ᱢᱤᱫᱴᱟᱝ ᱚᱲᱮᱡ ᱯᱟᱹᱴᱭᱟᱹ ᱛᱟᱢ, ᱯᱟᱹᱴᱭᱟᱹ ᱛᱟᱢ, ᱥᱮ ᱱᱚᱝᱠᱟ ᱯᱟᱴ ᱨᱮᱱᱟᱜ ᱵᱚᱥᱛᱟ ᱛᱟᱢ, ᱱᱚᱣᱟ ᱦᱩᱞᱟᱹᱣᱟᱭ ᱠᱷᱟᱱ ᱜᱮ ᱩᱱᱤ ᱫᱚ ᱨᱚᱜᱟᱭ᱾ ᱛᱚ ᱱᱚᱝᱠᱟ ᱟᱹᱪᱩᱨᱚᱜᱼᱟᱭ, ᱚᱱᱟ ᱩᱱᱠᱩ ᱠᱚ ᱤᱭᱟᱹ ᱦᱚᱪᱚ ᱠᱚᱣᱟ, ᱠᱤᱱᱛᱩ ᱚᱱᱟ ᱡᱚᱠᱷᱚᱱ ᱵᱟᱝ ᱨᱚᱜ ᱥᱟᱹᱛ ᱞᱮᱱᱠᱷᱟᱱ ᱜᱮ ᱟᱫᱚ ᱩᱱᱤ ᱞᱟᱲᱮᱡᱚᱜᱼᱟᱭ᱾ ᱱᱩᱭ ᱠᱟᱰᱟ ᱚᱲᱟᱜ ᱨᱮᱱ ᱢᱤᱫᱴᱟᱝ ᱡᱟᱦᱟᱸᱭ ᱢᱮᱱᱟᱭ ᱛᱟᱠᱚᱣᱟ, ᱩᱱᱤ ᱟᱠᱚ ᱚᱲᱟᱜ ᱨᱮᱱ ᱦᱚᱲ ᱥᱮᱱ ᱠᱟᱛᱮ ᱵᱟᱹᱭ ᱵᱟᱹᱭᱛᱮ ᱞᱟᱲᱟ ᱟᱹᱜᱩᱭᱟᱭ, ᱪᱮᱫ ᱦᱚᱸ ᱵᱟᱭ ᱞᱟᱹᱭᱟ᱾ ᱠᱤᱱᱛᱩ ᱠᱷᱩᱱᱴᱟᱹᱣ ᱵᱟᱝ ᱠᱷᱩᱱᱴᱟᱹᱣ ᱞᱮᱠᱷᱟᱱ ᱵᱟᱭ ᱥᱩᱨ ᱦᱚᱪᱚᱣᱟᱜᱼᱟ᱾ ᱛᱚᱞ ᱯᱚᱨᱮ ᱢᱤᱫ ᱫᱷᱟᱣ ᱟᱢ ᱥᱮᱱ ᱠᱟᱛᱮ ᱦᱚᱴᱟᱛ ᱮᱢ ᱞᱟᱲᱟᱭᱟ, ᱵᱟᱭ ᱞᱟᱲᱟ ᱦᱚᱪᱚᱣᱟᱜᱼᱟ᱾ ᱛᱟᱦᱞᱮ ᱚᱱᱟ ᱫᱚ ᱰᱟᱹᱝᱨᱤ ᱠᱚ ᱦᱟᱨᱛᱟ ᱠᱚᱫᱚ ᱰᱟᱹᱝᱨᱤ ᱠᱚ ᱰᱷᱮᱨ ᱠᱟᱛᱮ ᱠᱚ ᱨᱚᱜ ᱦᱚᱪᱚ ᱠᱚ ᱞᱟᱹᱜᱤᱫ ᱛᱟᱭᱚᱢ ᱫᱚ ᱠᱚ ᱟᱹᱜᱩ ᱠᱟᱫᱟ᱾ ᱢᱤᱫᱴᱟᱝ ᱟᱹᱰᱤ ᱟᱹᱛᱩ ᱨᱮ ᱰᱟᱹᱝᱨᱤ ᱦᱟᱨᱛᱟ ᱵᱟᱹᱱᱩᱜᱼᱟ, ᱛᱟᱦᱞᱮ ᱰᱟᱹᱝᱨᱤ ᱵᱟᱠᱚ ᱪᱩᱲᱦᱟᱹᱣ ᱠᱚᱣᱟ, ᱜᱟᱹᱭ ᱵᱟᱠᱚ ᱠᱷᱩᱱᱴᱟᱹᱣ ᱠᱚᱣᱟ, ᱠᱷᱩᱱᱴᱟᱹᱣ ᱠᱚᱣᱟ ᱠᱚ᱾ ᱛᱟᱦᱞᱮ ᱱᱚᱜᱼᱚ ᱱᱚᱣᱟ ᱠᱟᱱᱟ ᱠᱟᱛᱷᱟ, ᱠᱤᱪᱷᱩ ᱠᱤᱪᱷᱩ ᱚᱨᱥᱚᱝ ᱟᱵᱚ ᱥᱚᱢᱟᱡᱽ ᱨᱮ ᱦᱟᱱᱛᱮ ᱱᱟᱛᱮ ᱠᱷᱚᱱ ᱵᱚᱞᱚ ᱟᱠᱟᱱᱟ, ᱡᱟᱦᱟᱸ ᱫᱚ ᱟᱫᱚ ᱚᱱᱟᱴᱟᱜ ᱜᱮ ᱥᱟᱵ ᱩᱨᱤᱡ ᱠᱟᱫᱟ ᱠᱚ, ᱚᱱᱠᱟᱱᱟᱜ ᱠᱟᱛᱷᱟ ᱫᱚ ᱵᱟᱝ᱾ ᱪᱟᱨᱦᱟᱣ ᱨᱮᱱᱟᱜ ᱢᱩᱞ ᱠᱟᱨᱚᱱ ᱪᱮᱫ ᱠᱟᱱᱟ? ᱠᱟᱨᱚᱱ ᱦᱩᱭᱩᱜ ᱠᱟᱱᱟ ᱩᱱᱤ ᱨᱟᱹᱥᱠᱟᱹ ᱪᱮ ᱩᱱᱤ ᱥᱟᱨᱦᱟᱣ ᱞᱟᱹᱜᱤᱫ, ᱩᱱᱤᱭᱟᱜ ᱱᱚᱣᱟ ᱠᱟᱹᱢᱤ ᱨᱮ ᱩᱱᱤ ᱥᱟᱦᱟᱡᱽᱡᱚ ᱦᱩᱭᱩᱜᱼᱟ᱾ ᱤᱭᱟᱹᱨᱮ ᱪᱟᱣᱞᱮ ᱨᱮ ᱜᱮᱞᱮ ᱠᱚ ᱛᱚᱞᱟᱭᱟ ᱢᱚᱞᱚᱝ ᱨᱮ, ᱱᱩᱭ ᱠᱚ ᱦᱚᱲᱢᱚ ᱠᱚ ᱪᱷᱟᱯᱟᱭᱟ, ᱨᱚᱝ ᱮᱭᱟ ᱠᱚ, ᱦᱟᱱᱟ ᱱᱚᱣᱟ ᱛᱮ ᱦᱚᱲ ᱫᱮᱨᱮᱧ ᱨᱮ ᱥᱩᱱᱩᱢ ᱠᱚ ᱚᱡᱚᱜ ᱟᱭᱟ, ᱡᱚᱢ ᱵᱤ ᱦᱚᱪᱚᱭᱟ ᱠᱚ, ᱮᱢᱚᱱ ᱫᱚ ᱵᱟᱝ ᱠᱟᱱᱟ ᱢᱤᱫᱴᱟᱝ ᱠᱷᱩᱵ ᱨᱳᱜᱟ ᱪᱟᱵᱟ ᱟᱠᱟᱱᱟ, ᱮᱠᱮᱱ ᱯᱟᱸᱡᱽᱨᱟ ᱠᱚ ᱠᱷᱩᱱᱴᱟᱹᱣᱮᱭᱟ, ᱵᱟᱠᱚ ᱠᱷᱩᱱᱴᱟᱹᱣᱟ, ᱵᱟᱭ ᱟᱹᱪᱩᱨᱚᱜᱼᱟ᱾ ᱛᱚ ᱚᱱᱟ ᱞᱮᱠᱟᱛᱮ ᱰᱟᱝᱨᱤ ᱨᱮᱱᱟᱜ ᱫᱮᱵᱟ ᱥᱮᱵᱟ ᱨᱮᱱᱟᱜ ᱱᱚᱣᱟ ᱢᱤᱫᱴᱟᱝ ᱯᱚᱫᱽᱫᱷᱚᱛᱤ ᱠᱟᱱᱟ᱾ ᱚᱱᱮ ᱚᱱᱟ᱾ ᱮᱠᱟᱞ᱾ ᱚᱱᱟ ᱥᱟᱶᱛᱮ ᱦᱟᱸᱜ ᱱᱤᱛᱚᱜ ᱡᱟᱦᱟᱸ ᱞᱮᱠᱟ ᱧᱮᱞᱚᱜ ᱠᱟᱱᱟ ᱡᱮ ᱠᱷᱩᱱᱴᱟᱹᱣ ᱚᱠᱛᱚ ᱚᱱᱟ ᱯᱷᱚᱴᱠᱟ ᱠᱚᱠᱚ ᱚᱴᱮᱡᱮᱜᱼᱟ, ᱟᱫᱚ ᱚᱱᱟ ᱫᱚ ᱛᱤᱱᱟᱹᱜ ᱴᱟ ᱡᱚᱛᱷᱟᱛᱚᱜ ᱠᱟᱱᱟ? ᱵᱟᱝ ᱡᱚᱛᱷᱟᱛᱟ ᱵᱟᱵᱟ, ᱚᱱᱟ ᱫᱚ ᱱᱚᱝᱠᱟ ᱫᱚ ᱢᱤᱫᱴᱟᱝ ᱦᱚᱲ ᱩᱞᱯᱷᱟᱹ ᱛᱮ ᱨᱟᱹᱜᱤ ᱦᱚᱪᱚᱭ ᱞᱟᱹᱜᱤᱫ ᱯᱷᱚᱴᱠᱟ ᱚᱴᱮᱡ ᱠᱟᱛᱮ ᱩᱱᱤ ᱪᱚᱢᱠᱟᱣ ᱦᱚᱪᱚᱭᱮ, ᱚᱱᱟ ᱫᱚ ᱵᱤᱫᱷᱟᱱ ᱫᱚ ᱵᱟᱝ ᱠᱟᱱᱟ᱾ ᱱᱤᱛᱚᱜ ᱡᱩᱫᱤ ᱱᱚᱣᱟ ᱠᱟᱛᱷᱟ ᱵᱚᱱ, ᱟᱵᱚ ᱵᱚᱱ ᱱᱚᱝᱠᱟ ᱠᱚ ᱞᱟᱹᱭᱟ, ᱯᱷᱚᱴᱠᱟ ᱚᱴᱮᱡ ᱠᱟᱛᱮ ᱵᱚᱱ ᱠᱚᱨᱟᱣ, ᱛᱟᱦᱞᱮ ᱱᱚᱣᱟ ᱢᱤᱫᱴᱟᱝ ᱟᱵᱚᱨᱮᱱ ᱛᱟᱭᱚᱢ ᱫᱟᱨᱟᱢ ᱨᱮᱱ ᱡᱟᱦᱟᱸ ᱯᱚᱯᱚᱝᱲᱟ ᱠᱚ, ᱱᱩᱠᱩ ᱡᱮᱱᱟᱨᱮᱥᱚᱱ ᱠᱚ, ᱱᱩᱠᱩ ᱠᱚ ᱵᱩᱡᱟ, ᱱᱚᱝᱠᱟ ᱜᱮᱠᱚ ᱥᱮᱫᱟᱭ ᱠᱚ ᱧᱮᱞ ᱟᱹᱜᱩ ᱠᱟᱫᱟᱞᱮ, ᱯᱷᱚᱴᱠᱟ ᱚᱴᱮᱡ ᱦᱩᱭᱩᱜᱼᱟ, ᱚᱱᱠᱟ ᱜᱮ ᱦᱩᱭᱩᱜᱼᱟ᱾ ᱱᱚᱣᱟ ᱯᱩᱥᱤ ᱦᱟᱹᱨᱩᱵ ᱞᱮᱠᱟ ᱠᱮᱥ ᱦᱩᱭᱱᱟ᱾ ᱡᱮ ᱢᱤᱫᱴᱟᱝ ᱵᱟᱯᱞᱟ ᱤᱭᱟᱹ ᱱᱚᱝᱠᱟ ᱵᱚᱸᱜᱟᱜ ᱠᱟᱱᱟ ᱠᱚ, ᱯᱩᱥᱤ ᱚᱱᱠᱟ ᱡᱚᱢ ᱟᱹᱭᱴᱷᱟᱹᱜ ᱠᱟᱱ ᱛᱮ ᱦᱟᱹᱨᱩᱵ ᱠᱟᱛᱮ ᱠᱚ ᱵᱚᱸᱜᱟᱭᱮᱱᱟ᱾ ᱟᱫᱚ ᱛᱟᱭᱚᱢ ᱫᱟᱨᱟᱢ ᱨᱮ ᱤᱧ ᱧᱮᱞ ᱠᱟᱹᱫᱟᱹᱧ ᱯᱩᱥᱤ ᱠᱚ ᱦᱟᱹᱨᱩᱵᱮᱭᱟ᱾ ᱟᱫᱚ ᱚᱱᱮ ᱚᱱᱠᱟ ᱠᱟᱱᱟ, ᱱᱚᱣᱟ ᱠᱚᱫᱚ ᱚᱱᱟ ᱵᱮᱯᱟᱨ ᱫᱚ ᱵᱟᱝ ᱠᱟᱱᱟ᱾ ᱟᱥᱚᱞᱮ ᱯᱩᱥᱤ ᱱᱚᱣᱟ ᱟᱹᱭᱴᱷᱟᱹᱜ ᱠᱟᱱ ᱛᱟᱦᱮᱸ ᱛᱮᱠᱚ ᱦᱟᱹᱨᱩᱵᱮ ᱠᱟᱱ ᱛᱟᱦᱮᱸᱫ᱾ ᱵᱚᱢ ᱛᱮ ᱱᱩᱭ ᱪᱚᱢᱠᱟᱣ ᱞᱟᱹᱜᱤᱫ ᱢᱤᱫᱴᱟᱝ ᱠᱚᱭ ᱠᱚ ᱪᱚᱞ ᱠᱮᱫᱟ, ᱟᱨ ᱱᱩᱭ ᱫᱚ ᱰᱟᱝᱨᱤ ᱥᱮ ᱠᱟᱲᱟ ᱫᱚᱢᱮ ᱪᱚᱢᱠᱟᱣ ᱮᱱᱟ ᱥᱮ ᱵᱚᱛᱚᱨ ᱮᱱᱟᱭ, ᱵᱚᱛᱚᱨᱚᱜᱼᱟᱭ᱾ ᱛᱟᱦᱚᱞᱮ ᱠᱷᱟᱱ ᱢᱟ ᱩᱱᱤ, ᱢᱟ ᱟᱨᱚ ᱚᱴᱮᱡᱚᱜᱼᱟ, ᱚᱱᱠᱟ ᱫᱚ ᱵᱟᱝ ᱠᱟᱱᱟ᱾ ᱱᱚᱣᱟ ᱠᱚᱫᱚ ᱵᱟᱵᱚᱱ ᱪᱚᱞᱟ, ᱵᱮᱪᱚᱞᱟᱜ ᱫᱚ ᱵᱟᱵᱚᱱ ᱪᱚᱞᱟ, ᱚᱱᱮ ᱚᱱᱟ᱾ ᱮᱠᱟᱞ᱾ ᱚᱱᱟ ᱥᱟᱶᱛᱮ ᱦᱟᱸᱜ ᱡᱟᱦᱟᱸ ᱞᱮᱠᱟ ᱱᱤᱛᱚᱜ ᱥᱚᱦᱨᱟᱭ ᱨᱮᱞᱮ ᱧᱮᱞ ᱮᱫᱟᱞᱮ, ᱢᱟᱱᱮ ᱟᱞᱮ ᱡᱮᱱᱟᱨᱮᱥᱚᱱ ᱠᱚ, ᱥᱚᱦᱨᱟᱭ ᱨᱮᱢᱟ ᱦᱟᱸᱜ ᱫᱚᱢᱮ ᱚᱱᱟ ᱰᱤᱡᱮ ᱠᱚ ᱰᱟᱵᱩᱝ ᱠᱚᱜᱮ ᱠᱚ ᱠᱚᱨᱟᱣ ᱮᱫᱟ ᱠᱚ᱾ ᱟᱫᱚ ᱮᱱᱠᱷᱟᱱ ᱥᱚᱦᱨᱟᱭ ᱨᱮᱫᱚ ᱪᱮᱫ ᱠᱚᱠᱚ ᱮᱱᱮᱡ ᱟᱠᱚ? ᱪᱮᱫ ᱰᱤᱡᱮ ᱰᱟᱵᱩᱝ ᱠᱚᱜᱮ ᱥᱮ ᱟᱨᱦᱚᱸ ᱪᱮᱫ ᱠᱚ ᱦᱟᱸᱜ? ᱵᱟᱝ, ᱵᱟᱝ, ᱰᱤᱡᱮ ᱰᱟᱹᱵᱩᱝ ᱠᱚᱫᱚ ᱱᱚᱣᱟ ᱫᱚ ᱥᱚᱢᱟᱡᱽ ᱨᱮᱱᱟᱜ ᱵᱟᱹᱲᱤᱡ ᱚᱨᱥᱚᱝ ᱵᱚᱞᱚ ᱠᱟᱛᱮ ᱟᱵᱚᱣᱟᱜ ᱢᱤᱫᱴᱟᱝ ᱥᱚᱱᱚᱛ ᱱᱩᱱ ᱢᱟᱨᱟᱝ ᱨᱮᱱᱟᱜ ᱥᱚᱢᱟᱡᱽ ᱵᱮᱵᱚᱥᱛᱷᱟ, ᱥᱟᱱᱛᱟᱲ ᱡᱟᱹᱛᱤ ᱫᱷᱚᱨᱚᱢ ᱡᱚᱛᱚ ᱥᱚᱡᱷᱮ ᱠᱟᱛᱷᱟ ᱛᱮ ᱞᱟᱹᱭ ᱠᱟᱱ ᱫᱚ ᱥᱟᱹᱨᱤ ᱫᱷᱚᱨᱚᱢ ᱱᱚᱣᱟ ᱪᱷᱤᱭᱟᱹ ᱵᱤᱭᱟᱹ ᱠᱟᱱᱟ᱾ ᱱᱚᱣᱟ ᱫᱚ ᱵᱟᱝ ᱠᱟᱱᱟ᱾ ᱟᱵᱚ ᱫᱚ ᱛᱤᱱᱟᱹᱜ ᱟᱵᱚ ᱚᱠᱮᱥᱚᱱ ᱢᱮᱱᱟᱜ, ᱮᱱᱮᱡ ᱥᱮᱨᱮᱧ ᱢᱮᱱᱟᱜ ᱛᱟᱵᱚᱱ ᱫᱚ, ᱟᱵᱚ ᱵᱚᱸᱜᱟ ᱵᱩᱨᱩ ᱞᱮᱥᱟᱲᱦᱮᱫ ᱛᱮ, ᱯᱚᱨᱚᱵᱽ ᱞᱮᱥᱟᱲᱦᱮᱫ ᱛᱮ ᱮᱱᱮᱡ ᱥᱮᱨᱮᱧ ᱛᱟᱵᱚᱱ᱾ ᱟᱵᱚ ᱫᱚ ᱱᱚᱣᱟ ᱫᱚ ᱥᱚᱨᱦᱟᱭ ᱨᱮᱫᱚ ᱥᱚᱨᱦᱟᱭ ᱮᱱᱮᱡ ᱢᱮᱱᱟᱜᱼᱟ, ᱥᱚᱨᱦᱟᱭ ᱥᱮᱨᱮᱧ ᱢᱮᱱᱟᱜᱼᱟ, ᱟᱨ ᱥᱟᱲᱯᱟ ᱥᱮᱨᱮᱧ ᱢᱮᱱᱟᱜᱼᱟ᱾ ᱦᱮᱸ ᱥᱮ? ᱠᱩᱲᱤ ᱜᱤᱫᱽᱨᱟᱹ ᱦᱟᱱᱟ ᱩᱱᱠᱩ ᱛᱳᱢᱟᱨ ᱤᱭᱟᱹ ᱠᱚ ᱥᱮᱨᱮᱧᱟ, ᱢᱚᱬᱮ ᱥᱤᱧ ᱢᱚᱬᱮ ᱧᱤᱫᱟᱹ ᱥᱚᱨᱦᱟᱭ ᱜᱮᱠᱚ ᱥᱮᱨᱮᱧᱟ᱾ ᱟᱨ ᱠᱩᱲᱤ ᱜᱤᱫᱽᱨᱟᱹ ᱫᱚ ᱥᱟᱲᱯᱟ, ᱟᱹᱭᱩᱵ ᱵᱮᱲᱟ ᱜᱟᱹᱭ ᱡᱟᱜᱟᱣ ᱨᱮᱱᱟᱜ ᱚᱱᱛᱮ ᱨᱮ ᱱᱩᱠᱩ ᱟᱭᱳ ᱦᱚᱲ ᱠᱚ, ᱩᱱᱠᱩ ᱫᱷᱩᱵᱤ ᱫᱷᱟᱹᱱᱤ ᱟᱛᱮ, ᱫᱷᱮᱣᱮ ᱵᱟᱹᱛᱤ ᱟᱛᱮ, ᱦᱟᱴᱟᱜ ᱛᱮ ᱱᱩᱠᱩ ᱠᱚ, ᱢᱟᱦᱞᱮ ᱦᱟᱴᱟᱜ ᱛᱮ ᱱᱩᱠᱩ ᱠᱚ ᱪᱩᱢᱟᱹᱲᱟ ᱠᱚᱣᱟ, ᱜᱟᱹᱭ ᱠᱟᱰᱟ ᱰᱟᱝᱨᱤ ᱠᱚ ᱪᱩᱢᱟᱹᱲᱟ ᱠᱚᱣᱟ᱾ ᱥᱚᱨᱦᱟᱭ ᱠᱚ ᱥᱮᱨᱮᱧᱟ᱾ ᱟᱫᱚ ᱱᱚᱣᱟ ᱨᱮ ᱪᱮᱛᱟᱱ ᱨᱮ ᱟᱵᱚ ᱫᱚ ᱩᱱᱟᱹᱜ ᱮᱱᱮᱡ ᱥᱮᱨᱮᱧ ᱢᱮᱱᱟᱜᱼᱟ, ᱟᱵᱚᱣᱟᱜ ᱥᱚᱨᱦᱟᱭ ᱨᱮᱱᱟᱜ ᱱᱩᱱᱟᱹᱜ ᱵᱷᱮᱨᱟᱭᱴᱤᱥ ᱢᱮᱱᱟᱜᱼᱟ, ᱟᱨ ᱥᱟᱲᱯᱟ ᱨᱮᱱᱟᱜ ᱱᱩᱱᱟᱹᱜ ᱫᱟᱹᱢᱤ ᱫᱟᱹᱢᱤ ᱥᱮᱨᱮᱧ ᱢᱮᱱᱟᱜᱼᱟ, ᱮᱱᱮᱡ ᱢᱮᱱᱟᱜᱼᱟ, ᱱᱚᱰᱮ ᱥᱟᱲᱯᱟ ᱢᱮᱱᱟᱜ ᱠᱚᱣᱟ, ᱩᱱᱠᱩ ᱥᱟᱲᱯᱟ ᱥᱟᱲᱟᱯ ᱥᱟᱲᱟᱯ ᱠᱚ ᱨᱩᱭᱟᱠᱚ᱾ ᱚᱱᱟᱛᱮ ᱟᱵᱚ ᱫᱚ ᱤᱱᱥᱴᱨᱩᱢᱮᱱᱴ, ᱟᱵᱚ ᱡᱟᱹᱛᱤᱭᱟᱹᱨᱤ ᱥᱟᱯᱟᱵ ᱪᱷᱟᱲᱟ, ᱡᱟᱹᱛᱤᱭᱟᱹᱨᱤ ᱠᱟᱥᱴᱚᱢᱟᱨᱤ ᱤᱱᱥᱴᱨᱩᱢᱮᱱᱴ ᱥᱮ ᱟᱵᱚ ᱵᱟᱫᱽᱫᱚ ᱡᱚᱱᱛᱨᱚ ᱥᱮ ᱟᱵᱚᱣᱟᱜ ᱴᱟᱢᱟᱠ ᱛᱩᱢᱫᱟᱹᱜ ᱥᱮ ᱥᱟᱲᱯᱟ ᱥᱮ ᱚᱱᱟ ᱛᱷᱟᱹᱨᱤ, ᱡᱷᱟᱹᱭ, ᱠᱚᱨᱛᱟᱞ, ᱱᱚᱣᱟ ᱪᱷᱟᱲᱟ ᱟᱵᱚᱣᱟᱜ ᱫᱚ ᱵᱟᱹᱱᱩᱜ ᱛᱟᱵᱚᱱᱟ᱾ ᱰᱤᱡᱮ ᱛᱮ ᱚᱠᱚᱭ ᱠᱚ ᱮᱱᱮᱡ ᱠᱟᱱᱟ ᱠᱚ, ᱟᱹᱜᱩᱭ ᱫᱟᱠᱚ ᱫᱚ, ᱱᱚᱣᱟ ᱫᱚ ᱟᱫᱷᱩᱱᱤᱠ ᱡᱩᱜᱽ ᱨᱮᱱᱟᱜ ᱢᱤᱫᱴᱟᱝ ᱵᱟᱹᱲᱤᱡ ᱚᱨᱥᱚᱝ ᱟᱵᱚ ᱛᱟᱞᱟᱨᱮ ᱵᱚᱞᱚᱱ ᱠᱟᱱᱟ᱾ ᱱᱚᱣᱟᱛᱮ ᱟᱵᱚ ᱡᱟᱹᱛᱤ ᱥᱚᱛᱛᱟ ᱢᱩᱪᱟᱹᱫᱚᱜ ᱛᱟᱵᱚᱱᱟ᱾ ᱟᱵᱚ ᱡᱩᱫᱤ ᱡᱟᱹᱛᱤ ᱵᱚᱱ ᱪᱟᱵᱟ, ᱤᱱᱥᱴᱨᱩᱢᱮᱱᱴ ᱪᱟᱵᱟᱭᱮᱱ ᱛᱟᱵᱚᱱᱟ, ᱟᱵᱚ ᱫᱚ ᱪᱮᱫ ᱨᱮᱱᱟᱜ ᱵᱤᱥᱮᱥᱚᱛᱚ ᱛᱟᱵᱚᱱ? ᱛᱟᱦᱚᱞᱮ ᱛᱚ ᱩᱱᱠᱩ ᱮᱴᱟᱜ ᱞᱮᱠᱟᱛᱮ, ᱮᱴᱟᱜ ᱡᱟᱹᱛᱤ ᱡᱮᱢᱚᱱ ᱟᱹᱜᱩ ᱠᱚ ᱫᱚᱱᱟ, ᱠᱳᱱᱳ ᱴᱷᱤᱠ ᱵᱟᱹᱱᱩᱜᱼᱟ ᱫᱚᱱ ᱨᱮᱱᱟᱜ᱾ ᱚᱠᱚᱭ ᱚᱱᱟ ᱟᱵᱚ ᱫᱚ ᱵᱟᱝ, ᱟᱵᱚ ᱨᱤᱫᱤᱢ ᱢᱮᱱᱟᱜ ᱛᱟᱵᱚᱱᱟ᱾ ᱛᱟᱦᱚᱞᱮ ᱚᱱᱟᱨᱮ ᱟᱵᱚ ᱚᱱᱟ ᱨᱤᱫᱤᱢ ᱫᱚ ᱚᱱᱟ ᱰᱤᱡᱮ ᱨᱮ ᱵᱟᱝ ᱦᱤᱡᱩᱜᱼᱟ᱾ ᱴᱷᱤᱠ ᱟᱪᱷᱮ, ᱟᱵᱚ ᱠᱚᱲᱟ ᱠᱚᱠᱚ ᱨᱩᱭᱟ, ᱠᱩᱲᱤ ᱠᱚᱠᱚ ᱮᱱᱮᱡᱼᱟ᱾ ᱠᱚᱲᱟ ᱫᱚ ᱵᱟᱠᱚ ᱮᱱᱮᱡᱼᱟ ᱛᱚ, ᱟᱨ ᱠᱩᱲᱤ ᱠᱚ ᱵᱟᱠᱚ ᱨᱩᱭᱟ ᱛᱚ᱾ ᱟᱵᱚ ᱠᱚᱲᱟ ᱠᱚᱠᱚ, ᱠᱩᱲᱤ ᱠᱚᱠᱚ ᱮᱱᱮᱡᱼᱟ, ᱠᱚᱲᱟ ᱠᱚᱠᱚ ᱫᱚᱱᱟ᱾ ᱟᱵᱚ ᱡᱮᱢᱚᱱ ᱠᱟᱨᱟᱢ ᱦᱩᱭᱩᱜᱼᱟ, ᱠᱩᱲᱤ ᱠᱚ ᱮᱱᱮᱡᱼᱟ, ᱠᱩᱲᱤ ᱫᱚ ᱵᱟᱠᱚ ᱫᱚᱱᱟ, ᱠᱩᱲᱤ ᱠᱚ ᱮᱱᱮᱡᱼᱟ, ᱠᱚᱲᱟ ᱠᱚ ᱫᱚᱱᱟ᱾ ᱠᱚᱲᱟ ᱠᱚ ᱪᱮᱫ ᱞᱮᱠᱟ ᱫᱚᱱᱟ? ᱢᱟᱨᱟᱜ ᱯᱤᱧᱪᱟᱹᱨ ᱟᱛᱮ ᱠᱚ ᱫᱚᱱᱟ᱾ ᱪᱮᱫᱟᱜ ᱠᱚ ᱫᱚᱱᱟ? ᱠᱚᱲᱟ ᱠᱚᱫᱚ ᱴᱷᱟᱹᱠᱩᱨ ᱠᱟᱱᱟ ᱠᱚ, ᱠᱩᱲᱤ ᱠᱚᱫᱚ ᱴᱷᱟᱹᱠᱨᱟᱹᱱ ᱠᱟᱱᱟᱭ᱾ ᱢᱟᱨᱟᱜ ᱮᱸᱜᱟ ᱫᱚ ᱮᱱᱮᱡ ᱠᱟᱱᱟᱭ, ᱢᱤᱫᱴᱷᱮᱱ ᱫᱩᱲᱩᱵ ᱠᱟᱱᱟᱭ, ᱮᱱᱮᱡ ᱠᱟᱱᱟᱭ, ᱟᱨ ᱟᱹᱸᱰᱤᱭᱟᱹ ᱫᱚ ᱵᱷᱮᱨ ᱵᱷᱮᱨᱮ ᱟᱹᱪᱩᱨᱚᱜ ᱠᱟᱱᱟᱭ᱾ ᱠᱩᱲᱤ ᱠᱚ ᱛᱟᱞᱟ ᱨᱮᱠᱚ ᱮᱱᱮᱡ ᱠᱟᱱᱟ, ᱱᱩᱠᱩ ᱫᱚ ᱫᱚᱱ ᱠᱚ ᱟᱹᱪᱩᱨᱚᱜ ᱠᱟᱱᱟ᱾ ᱟᱵᱚ ᱫᱟᱸᱥᱟᱭ, ᱟᱵᱚ ᱢᱟᱜ ᱢᱚᱬᱮ ᱛᱟᱢ, ᱠᱟᱨᱟᱢ ᱛᱟᱢ, ᱥᱮ ᱵᱟᱦᱟ ᱛᱟᱢ, ᱟᱵᱚ ᱥᱚᱨᱦᱟᱭ ᱨᱮ ᱠᱩᱲᱤ ᱦᱚᱯᱚᱱ, ᱠᱚᱲᱟ ᱦᱚᱯᱚᱱ ᱵᱟᱠᱚ ᱮᱱᱮᱡᱼᱟ᱾ ᱠᱚᱲᱟ ᱦᱚᱯᱚᱱ ᱴᱟᱢᱟᱠ ᱠᱚ ᱨᱩᱭᱟ᱾ ᱱᱩᱠᱩ ᱚᱨᱟᱯᱟᱹᱨᱤ ᱠᱚ ᱨᱩᱭᱟ᱾ ᱦᱟᱱᱟ ᱪᱮᱛᱟᱱ ᱠᱩᱲᱤ, ᱞᱟᱛᱟᱨ ᱠᱩᱲᱤ, ᱢᱚᱬᱮ ᱥᱤᱧ ᱢᱚᱬᱮ ᱫᱤᱱ ᱢᱤᱫ ᱱᱟᱠᱷᱟ ᱚᱨᱟᱯᱟᱹᱨᱤ ᱛᱮ ᱨᱩ ᱟᱠᱟ ᱠᱚ ᱛᱟᱦᱮᱸᱫ᱾ ᱟᱨ ᱟᱭᱳ ᱦᱚᱲ ᱠᱚ ᱮᱱᱮᱡᱼᱟ᱾ ᱢᱟᱹᱭ, ᱫᱟᱫᱟ, ᱵᱷᱟᱹᱭ, ᱡᱚᱛᱚ ᱠᱚ ᱢᱤᱫ ᱥᱚᱸᱜᱮ ᱛᱮᱠᱚ ᱮᱱᱮᱡᱼᱟ᱾ ᱛᱟᱦᱞᱮ ᱚᱱᱮ ᱚᱱᱟᱨᱮ ᱟᱵᱚᱣᱟᱜ ᱫᱚ ᱰᱤᱡᱮ ᱥᱮ ᱚᱱᱠᱟᱱᱟᱜ ᱦᱟᱱᱟ ᱱᱟᱣᱟ, ᱚᱱᱟᱱᱟᱜ ᱫᱚ ᱵᱟᱝ ᱠᱟᱱᱟ᱾ ᱱᱚᱣᱟ ᱠᱚᱫᱚ ᱫᱮ ᱥᱚᱢᱟᱡᱽ ᱠᱷᱚᱱᱟᱜ ᱟᱵᱚ ᱚᱪᱚᱜᱟᱵᱚᱱ᱾ ᱫᱮ ᱟᱨᱚ ᱱᱮᱦᱚᱨ ᱠᱟᱛᱮ ᱵᱚᱱ ᱫᱚᱦᱚᱭ, ᱢᱮᱱᱟ ᱥᱟᱱᱟᱢ ᱦᱚᱲ ᱴᱷᱮᱱ ᱡᱮ ᱵᱟᱝ ᱵᱟᱵᱟ, ᱱᱚᱣᱟ ᱫᱚ ᱟᱵᱚᱣᱟᱜ ᱫᱚ ᱵᱟᱝ ᱠᱟᱱᱟ᱾ ᱟᱵᱚᱣᱟᱜ ᱩᱱᱟᱹᱜ ᱢᱚᱬᱮ ᱥᱤᱧ ᱢᱚᱬᱮ ᱧᱤᱫᱟᱹ ᱛᱤᱱᱟᱹᱜ ᱥᱚᱨᱦᱟᱭ ᱥᱮᱨᱮᱧ ᱢᱮᱱᱟᱜᱼᱟ, ᱛᱤᱱᱟᱹᱜ ᱞᱮᱠᱟᱱᱟᱜ ᱥᱟᱲᱯᱟ ᱥᱮᱨᱮᱧ ᱢᱮᱱᱟᱜᱼᱟ, ᱚᱱᱟ ᱫᱚ ᱵᱟᱯᱮ ᱠᱩᱲᱟᱹᱜ ᱠᱟᱱᱟ᱾ ᱟᱵᱚ ᱩᱱᱠᱩ ᱦᱟᱹᱲᱩ ᱞᱮᱠᱟ ᱯᱮ ᱫᱚᱱᱟ ᱦᱟᱱᱟ ᱛᱮ, ᱚᱱᱟ ᱫᱚ ᱵᱟᱝ᱾ ᱟᱵᱚ ᱵᱩᱡᱷᱟᱹᱣ ᱠᱚ ᱦᱩᱭᱩᱜᱼᱟ, ᱡᱟᱦᱟᱸᱭ ᱠᱚ ᱵᱟᱠᱚ ᱵᱟᱲᱟᱭ ᱠᱟᱫᱟ, ᱚᱱᱟ ᱵᱚᱱ ᱵᱟᱵᱚᱱ ᱟᱹᱜᱩ ᱦᱚᱪᱚᱣᱟᱜᱼᱟ ᱥᱚᱢᱟᱡᱽ ᱨᱮ᱾ ᱴᱷᱤᱠ ᱜᱮ, ᱚᱱᱮ ᱚᱱᱠᱟ ᱠᱟᱛᱷᱟ᱾ ᱮᱠᱟᱞ, ᱚᱱᱟ ᱥᱟᱶᱛᱮ ᱢᱩᱪᱟᱹᱫ ᱨᱮ ᱱᱚᱣᱟ ᱥᱚᱦᱨᱟᱭ ᱠᱚ ᱤᱫᱤ ᱠᱟᱛᱮ ᱫᱤᱥᱚᱢ ᱦᱚᱲ ᱛᱟᱞᱟᱨᱮ ᱪᱮᱫ ᱢᱮᱥᱮᱡᱽ ᱵᱤᱱ ᱥᱚᱫᱚᱨᱟ? ᱦᱮᱸ, ᱫᱤᱥᱚᱢ ᱦᱚᱲ ᱛᱟᱞᱟᱨᱮ ᱤᱧ ᱫᱚ ᱱᱚᱣᱟ ᱜᱮ ᱢᱮᱥᱮᱡᱽ ᱤᱧ ᱮᱢᱟ, ᱟᱵᱚᱣᱟᱜ ᱥᱚᱢᱟᱡᱽ ᱵᱮᱵᱚᱥᱛᱷᱟ ᱨᱮ, ᱟᱵᱚᱣᱟᱜ ᱵᱚᱸᱜᱟ ᱵᱩᱨᱩ ᱨᱮ ᱟᱵᱚ ᱵᱚᱱ ᱛᱟᱦᱮᱱᱟ, ᱛᱚᱵᱮ ᱜᱮ ᱟᱵᱚ ᱵᱚᱱ ᱵᱟᱧᱪᱟᱜᱼᱟ, ᱛᱚᱵᱮ ᱮᱱᱟ ᱫᱚ ᱡᱟᱹᱛᱤ ᱵᱟᱧᱪᱟᱜᱼᱟ᱾ ᱫᱷᱟᱹᱨᱛᱤ ᱨᱮ ᱢᱚᱦᱚᱛᱟᱱ ᱦᱚᱲ, ᱟᱵᱚ ᱟᱹᱰᱤ ᱢᱟᱨᱮ ᱦᱚᱲ, ᱟᱵᱚᱣᱟᱜ ᱡᱟᱦᱟᱸ ᱤᱱᱰᱤᱡᱤᱱᱟᱥᱱᱮᱥ, ᱟᱵᱚᱣᱟᱜ ᱯᱨᱟᱪᱤᱱᱚᱛᱛᱚ, ᱟᱹᱫᱤᱢᱚᱛᱛᱚ ᱵᱟᱧᱪᱟᱣ ᱛᱟᱦᱮᱱᱟ᱾ ᱱᱚᱣᱟ ᱪᱮᱛᱟᱱ ᱛᱮᱜᱮ ᱵᱷᱟᱨᱚᱛ ᱵᱚᱨᱥᱚ ᱨᱮᱱᱟᱜ ᱥᱟᱱᱟᱢ ᱠᱨᱤᱥᱴᱤ ᱠᱟᱞᱪᱟᱨ ᱱᱚᱣᱟ ᱠᱷᱚᱱ, ᱱᱚᱣᱟ ᱡᱤᱭᱟᱹᱲ ᱡᱷᱟᱨᱱᱟ ᱠᱷᱚᱱᱟᱜ ᱜᱮ ᱞᱤᱸᱡᱤ ᱢᱮᱱᱟᱜᱼᱟ᱾ ᱚᱱᱟᱛᱮ ᱟᱵᱚ ᱫᱮᱥ ᱫᱤᱥᱚᱢ ᱴᱷᱮᱱ, ᱦᱚᱲ ᱴᱷᱮᱱ ᱤᱧᱤᱧ ᱢᱮᱱᱟ ᱡᱮ ᱟᱯᱮ ᱱᱚᱣᱟ ᱟᱢᱵᱟᱵᱟᱹᱥᱭᱟᱹ ᱨᱮ ᱜᱟᱹᱭ ᱡᱟᱜᱟᱣᱱᱟ ᱠᱚᱯᱮ, ᱟᱢᱵᱟᱵᱟᱹᱥᱭᱟᱹ ᱨᱮ ᱜᱚᱴ ᱴᱟᱺᱰᱤ ᱠᱷᱚᱱ ᱱᱟᱭᱠᱮ ᱦᱟᱴᱟᱜ ᱛᱮ ᱟᱹᱛᱩ ᱛᱮ ᱥᱚᱨᱦᱟᱭ ᱜᱷᱩᱨᱟᱹ ᱟᱹᱜᱩᱭ ᱯᱮ᱾ ᱢᱤᱫ ᱧᱤᱫᱟᱹ ᱜᱟᱹᱭ ᱡᱟᱜᱟᱣ ᱠᱚᱯᱮ, ᱜᱟᱹᱭ ᱰᱟᱝᱨᱟ ᱡᱟᱜᱟᱣ, ᱥᱟᱲᱯᱟ ᱮᱱᱮᱡ ᱯᱮ, ᱫᱚᱥᱟᱨ ᱦᱤᱞᱳᱜ ᱜᱚᱴ ᱴᱟᱺᱰᱤ ᱨᱮ ᱵᱚᱸᱜᱟᱭ ᱯᱮ ᱟᱨ ᱱᱚᱝᱠᱟ ᱱᱟᱭᱠᱮ ᱦᱟᱴᱟᱜ ᱛᱮ ᱜᱷᱩᱨᱟᱹ ᱟᱹᱜᱩᱭ ᱯᱮ᱾ ᱟᱯᱮ ᱢᱚᱬᱮ ᱥᱤᱧ ᱢᱚᱬᱮ ᱧᱤᱫᱟᱹ ᱱᱚᱣᱟ ᱠᱟᱹᱢᱤ ᱛᱟᱵᱚᱱ ᱯᱮ, ᱵᱚᱸᱜᱟ ᱵᱩᱨᱩᱭ ᱛᱟᱵᱚᱱ ᱯᱮ᱾ ᱟᱵᱚ ᱟᱢᱵᱟᱵᱟᱹᱥᱭᱟᱹ ᱫᱚᱥᱟᱨ ᱦᱤᱞᱳᱜ ᱥᱚᱨᱦᱟᱭ ᱡᱚᱠᱷᱚᱱᱮ ᱵᱚᱞᱚᱱ ᱠᱟᱱᱟ, ᱱᱩᱭ ᱪᱟᱸᱫᱚᱭ ᱢᱩᱞᱩᱜ ᱮᱱ ᱠᱷᱟᱱ ᱜᱮ ᱟᱵᱚ ᱜᱚᱲᱟ ᱨᱮᱵᱚᱱ ᱵᱚᱸᱜᱟᱭᱟ᱾ ᱜᱚᱲᱟ ᱨᱮ ᱪᱮᱫ ᱵᱚᱱ ᱵᱚᱸᱜᱟᱭᱟ? ᱟᱹᱰᱤ ᱦᱚᱲ ᱫᱚ ᱥᱩᱠᱨᱤ ᱠᱚ ᱵᱚᱸᱜᱟ ᱠᱚᱣᱟ, ᱟᱹᱰᱤ ᱦᱚᱲ ᱫᱚ ᱟᱨᱚ ᱥᱤᱢ ᱠᱚ ᱵᱚᱸᱜᱟ ᱠᱚᱣᱟ, ᱵᱷᱮᱰᱟ ᱠᱚ ᱵᱚᱸᱜᱟ ᱠᱚᱣᱟ, ᱚᱱᱠᱟ ᱢᱮᱱᱟᱜᱼᱟ, ᱟᱯᱟᱱ ᱟᱹᱯᱤᱱ ᱵᱚᱝᱥᱚ ᱨᱮᱱᱟᱜ ᱢᱮᱱᱟᱜᱼᱟ᱾ ᱱᱚᱜᱼᱚᱭ ᱡᱮ ᱵᱚᱝᱥᱚ ᱨᱮᱱᱟᱜ ᱪᱤᱨᱚᱱᱛᱚᱱ ᱢᱤᱫᱴᱟᱝ ᱯᱨᱚᱵᱟᱦᱚᱢᱟᱱ ᱫᱷᱟᱨᱟ ᱢᱮᱱᱟᱜ ᱫᱚ, ᱚᱱᱟ ᱵᱚᱸᱜᱟ ᱨᱮᱜᱮ ᱥᱟᱵ ᱢᱮᱱᱟᱜᱼᱟ᱾ ᱛᱟᱦᱞᱮ ᱟᱵᱚ ᱡᱩᱫᱤ ᱜᱚᱲᱟ ᱨᱮᱵᱚᱱ ᱵᱚᱸᱜᱟ ᱠᱮᱫᱟ, ᱟᱵᱚ ᱡᱟᱹᱛᱤ ᱥᱚᱛᱛᱟ ᱵᱚᱱ ᱵᱟᱧᱪᱟᱣ ᱮᱱᱟ᱾ ᱪᱮᱫᱟᱜ ᱵᱚᱱ ᱵᱟᱧᱪᱟᱣ ᱮᱱᱟ? ᱟᱵᱚ ᱜᱚᱲᱟ ᱨᱮ ᱥᱩᱠᱨᱤ ᱡᱚᱢᱮ ᱛᱟᱵᱚᱱᱟ, ᱜᱚᱲᱟ ᱵᱚᱸᱜᱟ᱾ ᱛᱟᱦᱞᱮ ᱟᱵᱚ ᱜᱚᱲᱟ ᱨᱮ ᱥᱩᱠᱨᱤ ᱵᱚᱱ ᱵᱚᱸᱜᱟᱭ ᱠᱷᱟᱹᱛᱤᱨ ᱛᱮ ᱛᱩᱲᱩᱠ ᱟᱵᱚᱨᱮᱱ ᱠᱩᱲᱤ ᱜᱤᱫᱽᱨᱟᱹ ᱵᱟᱠᱚ ᱦᱟᱛᱟᱣ ᱟᱠᱟᱫ ᱠᱚᱣᱟ, ᱟᱵᱚ ᱵᱟᱠᱚ ᱵᱟᱹᱦᱤᱥᱠᱟᱨ ᱠᱚᱣᱟ, ᱟᱵᱚ ᱦᱚᱲ ᱵᱟᱠᱚ ᱦᱟᱛᱟᱣ ᱟᱠᱟᱫ ᱵᱚᱱᱟ᱾ ᱟᱵᱚ ᱡᱟᱹᱛᱤ ᱛᱩᱲᱩᱠ ᱨᱮᱱᱟᱜ ᱩᱱ ᱢᱟᱨᱟᱝ ᱚᱵᱷᱤᱡᱟᱱ, ᱩᱱᱟᱹᱜ ᱛᱩᱲᱩᱠ ᱠᱚ ᱚᱵᱷᱤᱡᱟᱱ ᱠᱟᱫᱟ, ᱢᱩᱜᱚᱞ ᱥᱮ ᱮᱦᱚᱵ ᱠᱟᱛᱮ ᱥᱩᱞᱛᱟᱱ ᱟᱢᱚᱞ ᱛᱷᱮᱠᱮ, ᱛᱩᱜᱷᱞᱚᱠ ᱟᱢᱚᱞ ᱛᱷᱮᱠᱮ, ᱱᱩᱠᱩ ᱟᱵᱚ ᱵᱟᱠᱚ ᱦᱟᱛᱟᱣ ᱟᱠᱟᱫ ᱵᱚᱱᱟ᱾ ᱛᱟᱨ ᱠᱟᱨᱚᱱ ᱟᱵᱚᱣᱟᱜ ᱮᱴᱮᱫ ᱢᱮᱱᱟᱜᱼᱟ᱾ ᱚᱱᱟ ᱵᱚᱱ ᱠᱟᱹᱢᱤᱭᱟ ᱟᱨ ᱟᱵᱚ ᱥᱚᱢᱟᱡᱽ ᱛᱟᱞᱟᱨᱮ ᱟᱵᱚᱣᱟᱜ ᱵᱚᱱ ᱮᱱᱮᱡ ᱥᱮᱨᱮᱧᱟ᱾ ᱟᱨ ᱱᱚᱜᱼᱚᱭ ᱡᱮ ᱦᱟᱱᱟ ᱦᱟᱸᱰᱮ, ᱦᱟᱱᱟ ᱦᱟᱱᱛᱮ ᱱᱟᱛᱮ ᱵᱚᱱ ᱵᱚᱸᱜᱟᱜ ᱠᱟᱱᱟ, ᱵᱩᱨᱩᱜ ᱠᱟᱱᱟ, ᱚᱱᱟ ᱵᱟᱫ ᱠᱟᱛᱮ ᱢᱤᱫ ᱫᱤᱱ ᱨᱮᱜᱮ ᱵᱚᱱ ᱥᱚᱨᱦᱟᱭᱚᱜᱼᱟ᱾ ᱟᱵᱚ ᱱᱩᱭ ᱪᱟᱸᱫᱚ ᱟᱢᱵᱟᱵᱟᱹᱥᱭᱟᱹ ᱞᱮᱱᱠᱷᱟᱱ ᱜᱮ ᱟᱢᱵᱟᱵᱟᱹᱥᱭᱟᱹ ᱨᱮᱵᱚᱱ ᱥᱚᱨᱦᱟᱭᱚᱜᱼᱟ᱾ ᱟᱨ ᱦᱟᱱᱠᱩ ᱡᱟᱦᱟᱸᱭ ᱛᱟᱭᱚᱢ ᱫᱟᱨᱟᱢ ᱨᱮ ᱯᱩᱥ ᱵᱚᱸᱜᱟ ᱠᱚ ᱥᱚᱨᱦᱟᱭᱚᱜ ᱠᱟᱱ ᱫᱚ, ᱯᱩᱥ ᱫᱚ ᱟᱵᱚᱣᱟᱜ ᱥᱚᱨᱦᱟᱭ ᱫᱚ ᱵᱟᱝ ᱠᱟᱱᱟ᱾ ᱯᱩᱥ ᱫᱚ ᱟᱵᱚ ᱫᱚ ᱵᱟᱵᱚᱱ ᱵᱚᱸᱜᱟ ᱵᱩᱨᱩᱭᱟ᱾ ᱯᱩᱥ ᱵᱚᱸᱜᱟ ᱟᱵᱚ ᱵᱟᱵᱚᱱ, ᱫᱤᱥᱚᱢ ᱵᱚᱸᱜᱟ ᱵᱟᱹᱱᱩᱜ ᱛᱟᱵᱚᱱᱟ, ᱯᱩᱥ ᱨᱮ ᱵᱟᱵᱚᱱ ᱵᱚᱸᱜᱟ ᱵᱩᱨᱩᱜᱼᱟ᱾ ᱥᱟᱠᱨᱟᱛ ᱨᱮ ᱮᱠᱢᱟᱛᱨᱚ ᱦᱟᱯᱲᱟᱢ ᱵᱚᱸᱜᱟ ᱢᱮᱱᱟᱜ ᱛᱟᱵᱚᱱᱟ, ᱥᱟᱠᱨᱟᱛ ᱨᱮᱵᱚᱱ ᱵᱚᱸᱜᱟ ᱵᱩᱨᱩᱜᱼᱟ᱾ ᱯᱩᱥ ᱨᱮ ᱡᱟᱦᱟᱸᱭ ᱠᱚ ᱵᱚᱸᱜᱟ ᱥᱚᱨᱦᱟᱭᱮᱱ ᱛᱟᱠᱚᱣᱟ, ᱚᱱᱟ ᱠᱚ ᱱᱩᱠᱩ ᱴᱷᱮᱱ ᱢᱤᱫᱴᱟᱝ ᱱᱮᱦᱚᱨᱤᱧ ᱫᱚᱦᱚᱭᱟ ᱡᱮ ᱱᱚᱣᱟ ᱫᱚ ᱟᱵᱚ ᱢᱟᱨᱮ ᱫᱤᱥᱚᱢ ᱨᱮ ᱢᱮᱱᱟᱜᱼᱟ, ᱰᱩᱢᱠᱟᱹ ᱫᱤᱥᱚᱢ ᱨᱮ ᱫᱮᱥ ᱪᱚᱞ ᱟᱠᱟᱱᱟ᱾ ᱥᱤᱫᱩ ᱠᱟᱹᱱᱦᱩ ᱠᱤᱱ ᱦᱩᱞ ᱠᱮᱫ ᱠᱷᱟᱱ ᱫᱚ ᱟᱵᱚ ᱥᱟᱱᱛᱟᱲ ᱡᱟᱹᱛ ᱨᱮ ᱟᱹᱰᱤ ᱢᱟᱨᱟᱝ ᱨᱚᱰᱚᱡ ᱠᱚᱪᱞᱚᱱ ᱵᱨᱤᱴᱤᱥ ᱠᱚ ᱞᱟᱫᱮ ᱠᱮᱫᱟ᱾ ᱟᱵᱚ ᱥᱚᱢᱚᱭ ᱨᱮᱱᱟᱜ ᱠᱟᱹᱢᱤ ᱥᱚᱢᱚᱭ ᱨᱮ ᱵᱟᱵᱚᱱ ᱠᱟᱹᱢᱤ ᱫᱟᱲᱮᱭᱟᱫᱟ᱾ ᱛᱟᱭᱚᱢ ᱫᱟᱨᱟᱢ ᱨᱮ ᱱᱩᱠᱩ ᱦᱮᱡ ᱠᱟᱛᱮ ᱚᱱᱟ ᱡᱟᱦᱟᱸ ᱛᱮᱠᱚ ᱦᱩᱲᱩ ᱪᱟᱣᱞᱮ ᱠᱟᱛᱮ ᱠᱚ ᱥᱚᱨᱦᱟᱭᱮᱱᱟ, ᱥᱚᱨᱦᱟᱭ ᱨᱮ ᱵᱟᱠᱚ ᱥᱚᱨᱦᱟᱭ ᱫᱟᱲᱮᱭᱟᱫᱟ᱾ ᱩᱱ ᱥᱚᱢᱚᱭ ᱢᱟ ᱦᱩᱞ ᱪᱟᱞᱟᱜ ᱠᱟᱱ, ᱜᱚᱡ ᱠᱮᱫ ᱠᱚᱣᱟ ᱠᱚ ᱦᱚᱲ᱾ ᱛᱚ ᱚᱱᱟᱛᱮ ᱛᱟᱭᱚᱢ ᱫᱟᱨᱟᱢ ᱨᱮ ᱱᱩᱠᱩ ᱠᱚ ᱥᱚᱨᱦᱟᱭᱚᱜ ᱠᱟᱱᱟ, ᱢᱮᱱᱠᱷᱟᱱ ᱟᱵᱚ ᱫᱚ ᱡᱟᱱᱟᱢ ᱦᱚᱲ ᱥᱚᱨᱦᱟᱭ ᱨᱮᱜᱮ ᱵᱚᱱ ᱥᱚᱨᱦᱟᱭᱚᱜ ᱢᱟ᱾ ᱱᱚᱜᱼᱚ ᱱᱚᱣᱟ ᱤᱧᱟᱹᱜ ᱢᱮᱱ᱾ ᱮᱠᱟᱞ, ᱟᱨᱦᱚᱸ ᱢᱤᱫᱴᱟᱝ ᱠᱩᱠᱞᱤ ᱢᱟ ᱦᱟᱸᱜ ᱛᱮᱭᱟᱨᱚᱜ ᱠᱟᱱᱟ, ᱮᱱᱠᱷᱟᱱ ᱵᱷᱤᱰᱤᱭᱳ ᱡᱤᱞᱤᱧᱚᱜ ᱠᱟᱱᱟ᱾ ᱟᱫᱚ ᱦᱟᱸᱜ ᱡᱟᱦᱟᱸ ᱞᱮᱠᱟ ᱟᱹᱵᱤᱱ ᱦᱟᱸᱜ ᱫᱩᱢᱠᱟ ᱫᱤᱥᱚᱢ ᱨᱮᱱᱟᱜ ᱥᱮ ᱥᱟᱱᱛᱟᱞ ᱯᱟᱨᱜᱟᱱᱟ ᱨᱮᱱᱟᱜ ᱠᱟᱛᱷᱟ ᱵᱤᱱ ᱟᱹᱜᱩ ᱠᱮᱫᱟ, ᱟᱫᱚ ᱚᱱᱟ ᱞᱮᱠᱟᱛᱮ ᱩᱱ ᱚᱠᱛᱚ ᱟᱠᱚᱣᱟᱜ ᱦᱩᱞ ᱪᱟᱞᱟᱜ ᱠᱟᱱ ᱛᱟᱦᱮᱸᱫ, ᱪᱮᱫᱟᱜ ᱱᱮᱛᱟᱨ ᱢᱟᱛᱚ ᱚᱱᱟᱴᱟᱜ ᱠᱤ ᱥᱚᱞᱦᱮ ᱵᱟᱝ ᱜᱟᱱᱚᱜᱼᱟ? ᱥᱮ ᱱᱮᱛᱟᱨ ᱚᱱᱟᱴᱟᱜ ᱴᱷᱤᱠ ᱵᱟᱝ ᱜᱟᱱᱚᱜᱼᱟ? ᱛᱟᱦᱚᱞᱮ ᱱᱮᱛᱟᱨ ᱪᱮᱫᱟᱜ ᱚᱱᱟ ᱚᱠᱛᱚ ᱨᱮᱜᱮ ᱠᱚ ᱥᱚᱦᱨᱟᱭᱚᱜ ᱠᱟᱱᱟ? ᱦᱮᱸ, ᱜᱟᱱᱚᱜ ᱜᱮᱭᱟ᱾ ᱟᱵᱚ ᱱᱚᱣᱟ ᱠᱟᱛᱷᱟ, ᱚᱱᱟ ᱫᱤᱥᱚᱢ ᱨᱮ ᱱᱚᱣᱟ ᱡᱚᱢᱥᱤᱢ ᱵᱤᱱᱛᱤ ᱨᱮᱱᱟᱜ ᱠᱟᱛᱷᱟ, ᱥᱚᱨᱦᱟᱭ ᱨᱮᱱᱟᱜ ᱢᱩᱞ ᱥᱤᱥᱤᱨᱡᱚᱱ ᱡᱟᱦᱟᱸ ᱨᱟᱹᱲ ᱠᱟᱱᱟ, ᱱᱚᱣᱟ ᱠᱟᱛᱷᱟ ᱟᱹᱲᱛᱤ ᱦᱩᱭᱩᱜ ᱛᱟᱵᱚᱱᱟ᱾ ᱟᱹᱰᱤ ᱦᱚᱲ ᱠᱚ ᱥᱚᱨᱦᱟᱭᱚᱜ ᱠᱟᱱᱟ, ᱥᱚᱨᱦᱟᱭ ᱨᱮᱠᱚ ᱤᱭᱟᱹᱭᱮᱫᱟ, ᱜᱚᱴ ᱵᱚᱸᱜᱟᱭ ᱫᱟᱠᱚ᱾ ᱟᱫᱚ ᱵᱟᱹᱭ ᱵᱟᱹᱭ ᱛᱮ ᱢᱤᱫᱴᱟᱝ ᱯᱟᱹᱨᱠᱟᱹᱣ ᱟᱠᱟᱱ ᱦᱚᱲ, ᱢᱤᱫᱴᱟᱝ ᱡᱮᱱᱟᱨᱮᱥᱚᱱ ᱯᱟᱨᱚᱢ ᱟᱠᱟᱱᱟ, ᱯᱤᱲᱦᱤ ᱯᱟᱨᱚᱢ ᱟᱠᱟᱱᱟ, ᱛᱤᱱᱟᱹᱜ ᱯᱮ ᱯᱤᱲᱦᱤ ᱯᱟᱨᱚᱢ ᱪᱟᱞᱟᱣ ᱮᱱᱟ, ᱯᱟᱹᱨᱠᱟᱹᱣ ᱟᱠᱟᱱᱟ ᱠᱚ ᱱᱚᱣᱟ ᱨᱮ᱾ ᱱᱩᱠᱩ ᱟᱵᱚ ᱱᱚᱣᱟ ᱠᱟᱛᱷᱟ ᱵᱚᱱ ᱢᱮᱛᱟ ᱠᱚᱣᱟ, ᱡᱮ ᱱᱚᱣᱟ ᱠᱟᱛᱷᱟ ᱨᱮᱵᱚᱱ ᱟᱹᱜᱩ ᱠᱚᱣᱟ ᱡᱮ ᱟᱵᱚᱣᱟᱜ ᱫᱚ ᱡᱚᱛᱚ ᱵᱚᱸᱜᱟ ᱨᱮᱱᱟᱜ ᱢᱤᱫᱴᱟᱝ ᱢᱤᱫᱴᱟᱝ ᱠᱟᱛᱮ ᱧᱩᱛᱩᱢ ᱢᱮᱱᱟᱜᱼᱟ᱾ ᱥᱚᱨᱦᱟᱭ ᱢᱤᱫᱴᱟᱝ ᱪᱟᱸᱫᱳ ᱢᱮᱱᱟᱜᱼᱟ, ᱱᱩᱭ ᱫᱚ ᱵᱚᱸᱜᱟ ᱵᱚᱱ ᱞᱟᱹᱭᱟ, ᱥᱚᱨᱦᱟᱭ ᱵᱚᱸᱜᱟ᱾ ᱛᱟᱦᱞᱮ ᱥᱚᱨᱦᱟᱭ ᱨᱮᱱᱟᱜ ᱵᱚᱸᱜᱟ ᱥᱚᱨᱦᱟᱭ ᱨᱮ ᱵᱟᱝ ᱠᱟᱛᱮ ᱯᱩᱥ ᱨᱮ ᱟᱵᱚᱣᱟᱜ ᱵᱚᱸᱜᱟ ᱵᱩᱨᱩ ᱵᱟᱹᱱᱩᱜᱼᱟ᱾ ᱯᱩᱥ ᱨᱮ ᱫᱤᱥᱚᱢ ᱵᱚᱸᱜᱟ ᱵᱟᱹᱱᱩᱜ ᱠᱷᱟᱹᱛᱤᱨ ᱛᱮ ᱟᱵᱚ ᱯᱩᱥ ᱨᱮ ᱵᱤᱦᱟᱹ, ᱵᱟᱯᱞᱟ, ᱞᱚᱠᱛᱟ, ᱪᱷᱟᱹᱴᱭᱟᱹᱨ ᱪᱮᱫ ᱦᱚᱸ ᱵᱟᱹᱱᱩᱜ ᱛᱟᱵᱚᱱᱟ᱾ ᱟᱵᱚ ᱵᱷᱟᱫᱚᱨ ᱨᱮ ᱵᱟᱹᱱᱩᱜ ᱠᱷᱟᱹᱛᱤᱨ ᱛᱮ ᱵᱷᱟᱫᱚᱨ ᱨᱮ ᱵᱤᱦᱟᱹ, ᱵᱟᱯᱞᱟ, ᱞᱚᱠᱛᱟ, ᱪᱷᱟᱹᱴᱭᱟᱹᱨ, ᱥᱟᱹᱜᱩᱱ ᱠᱟᱹᱢᱤ ᱵᱟᱹᱱᱩᱜᱼᱟ᱾ ᱪᱟᱹᱛ ᱨᱮ ᱵᱟᱹᱱᱩᱜ ᱠᱷᱟᱹᱛᱤᱨ ᱛᱮ ᱵᱟᱹᱱᱩᱜᱼᱟ᱾ ᱛᱟᱦᱞᱮ ᱟᱵᱚ ᱫᱚ ᱱᱚᱜᱼᱚᱭ ᱡᱮ ᱯᱩᱥ ᱨᱮᱵᱚᱱ ᱥᱚᱨᱦᱟᱭᱚᱜᱼᱟ, ᱥᱟᱠᱨᱟᱛᱚᱜᱼᱟ ᱵᱚᱱ ᱥᱮ ᱥᱚᱨᱦᱟᱭᱚᱜᱼᱟ? ᱥᱟᱠᱨᱟᱛ ᱞᱟᱹᱜᱤᱫ ᱫᱚ ᱯᱩᱥ ᱨᱮ ᱚᱱᱟ ᱡᱚᱛᱚ ᱠᱚ ᱤᱭᱟᱹ ᱥᱟᱢᱴᱟᱣᱟ, ᱡᱟᱣᱨᱟᱭᱟᱠᱚ, ᱥᱟᱦᱟᱱᱟᱠᱚ, ᱥᱟᱠᱟᱢᱟᱠᱚ, ᱥᱟᱜᱟᱫᱟᱠᱚ, ᱥᱟᱹᱣᱲᱤᱭᱟᱠᱚ, ᱦᱳᱲᱳᱭᱟᱠᱚ, ᱪᱟᱣᱞᱮᱭᱟᱠᱚ, ᱦᱚᱞᱚᱝᱟᱠᱚ, ᱟᱨ ᱚᱱᱟ ᱥᱟᱠᱨᱟᱛ ᱨᱮ ᱩᱱᱠᱩ ᱱᱩᱭ ᱥᱮᱨᱢᱟ ᱠᱚ ᱵᱤᱫᱟᱹᱭᱮᱭᱟ᱾ ᱟᱨ ᱢᱟᱜᱽ ᱨᱮ ᱱᱟᱣᱟ ᱥᱮᱨᱢᱟ ᱠᱚ ᱟᱛᱟᱝ ᱮᱭᱟ᱾ ᱦᱟᱯᱲᱟᱢ ᱠᱚᱣᱟᱜ ᱡᱟᱦᱟᱸ ᱢᱮᱱᱟᱜ ᱠᱚᱫᱚ, ᱱᱩᱠᱩ ᱫᱚ ᱱᱟᱣᱟ ᱠᱟᱛᱮ ᱠᱚ ᱟᱫᱮᱨ ᱠᱚᱣᱟ, ᱱᱩᱠᱩ ᱡᱮᱞᱮᱧ ᱰᱟᱦᱟᱨ ᱠᱚ ᱛᱟᱲᱟᱢᱟ, ᱟᱠᱷᱟᱱ ᱡᱟᱛᱨᱟ ᱨᱮ ᱵᱳᱦᱮᱞ ᱠᱟᱛᱮ ᱱᱟᱣᱟ ᱥᱮᱨᱢᱟ ᱠᱚ ᱮᱦᱚᱵᱟ᱾ ᱛᱟᱦᱞᱮ ᱟᱵᱚ ᱡᱩᱫᱤ ᱥᱚᱨᱦᱟᱭᱚᱜᱼᱟ ᱵᱚᱱ ᱥᱮᱵᱚᱱ ᱥᱟᱠᱨᱟᱛᱚᱜᱼᱟ, ᱛᱟᱦᱞᱮ ᱵᱟᱨᱭᱟ ᱯᱚᱨᱚᱵᱽ ᱢᱮᱱᱟᱜᱼᱟ᱾ ᱥᱟᱠᱨᱟᱛ ᱫᱚ ᱟᱥᱚᱞ ᱠᱟᱱᱟ, ᱥᱮᱨᱢᱟ ᱢᱩᱪᱟᱹᱫ ᱠᱟᱱᱟ᱾ ᱛᱟᱦᱞᱮ ᱚᱱᱟ ᱞᱮᱠᱟᱛᱮ ᱟᱵᱚ ᱚᱱᱛᱮ ᱵᱚᱱ ᱢᱮᱛᱟ ᱠᱚᱣᱟ ᱡᱮ ᱵᱟᱝ, ᱮᱱᱦᱤᱞᱳᱜ ᱫᱚ ᱵᱟᱝ, ᱱᱚᱛᱮ ᱵᱚᱱ ᱥᱚᱨᱦᱟᱭᱚᱜ ᱢᱟ, ᱥᱚᱨᱦᱟᱭ ᱨᱮᱵᱚᱱ ᱥᱚᱨᱦᱟᱭᱚᱜ ᱢᱟ, ᱯᱟᱹᱨᱠᱟᱹᱣ ᱞᱮᱱᱠᱷᱟᱱ ᱜᱮ ᱦᱚᱲ ᱠᱚ ᱵᱩᱡᱟ᱾ ᱟᱹᱰᱤ ᱦᱚᱲ ᱢᱚᱱᱮ ᱠᱟᱜ ᱢᱮ ᱱᱚᱜᱼᱚᱭ ᱟᱵᱚ ᱱᱚᱣᱟ ᱫᱤᱥᱚᱢ ᱨᱮ, ᱰᱩᱢᱠᱟᱹ ᱫᱤᱥᱚᱢ ᱨᱮ, ᱢᱟᱨᱮ ᱫᱤᱥᱚᱢ ᱨᱮ ᱚᱸᱰᱮ ᱢᱟᱰᱣᱟ ᱢᱮᱱᱟᱜᱼᱟ᱾ ᱢᱟᱰᱣᱟ ᱢᱟᱱᱮ ᱵᱟᱯᱞᱟ ᱨᱮ ᱱᱚᱰᱮ ᱫᱚ ᱥᱟᱨᱡᱚᱢ ᱢᱟᱛᱠᱚᱢ ᱢᱮᱱᱟᱜᱼᱟ, ᱩᱞ ᱢᱮᱱᱟᱜᱼᱟ, ᱱᱚᱣᱟ ᱠᱟᱛᱮ ᱢᱟᱰᱣᱟ ᱠᱚ ᱛᱚᱞᱟ, ᱡᱚᱲ ᱥᱟᱹᱜᱩᱱ ᱴᱷᱤᱞᱤ ᱠᱚ ᱫᱚᱲᱚᱢᱟ᱾ ᱟᱵᱚ ᱱᱚᱣᱟ ᱫᱷᱟᱨᱮ ᱱᱚᱣᱟ ᱫᱤᱥᱚᱢ ᱨᱮ, ᱱᱚᱣᱟ ᱵᱚᱞᱮ ᱫᱚᱠᱠᱷᱤᱱ ᱵᱟᱝᱞᱟ ᱨᱮ ᱱᱚᱛᱮ ᱟᱹᱰᱤ ᱫᱤᱥᱚᱢ ᱨᱮᱜᱮ ᱱᱚᱣᱟ ᱟᱵᱚᱣᱟᱜ ᱵᱟᱯᱞᱟ ᱨᱮ ᱢᱟᱰᱣᱟ ᱵᱟᱹᱱᱩᱜᱼᱟ᱾ ᱛᱟᱦᱞᱮ ᱢᱟᱰᱣᱟ ᱠᱤ ᱵᱟᱹᱱᱩᱜᱼᱟ? ᱪᱮᱫ ᱵᱚᱱ ᱵᱮᱲᱦᱟᱭᱮᱫᱟ? ᱢᱤᱫᱴᱟᱝ ᱡᱮᱢᱚᱱ ᱥᱮᱸᱜᱮᱞ ᱛᱤ ᱛᱮᱵᱚᱱ ᱟᱹᱪᱩᱨ ᱵᱤᱦᱩᱨᱮᱫ ᱠᱤᱱ ᱫᱚ ᱪᱮᱫ ᱵᱚᱱ ᱵᱮᱲᱦᱟᱭᱟ? ᱢᱤᱫᱴᱟᱝ ᱯᱚᱭᱮᱱᱴ ᱵᱚᱱ, ᱢᱟᱱᱮ ᱵᱮᱲᱦᱟᱭᱟᱵᱚᱱ ᱛᱚ᱾ ᱛᱚ ᱚᱱᱟ ᱞᱮᱠᱟᱛᱮ ᱱᱚᱣᱟ ᱫᱤᱥᱚᱢ ᱨᱮ ᱡᱟᱦᱟᱸᱭ ᱠᱚ ᱱᱚᱣᱟ ᱟᱫ ᱟᱠᱟᱱᱟ ᱢᱤᱫᱴᱟᱝ ᱚᱠᱛᱚ ᱨᱮ, ᱱᱚᱣᱟ ᱩᱱᱠᱩ ᱥᱟᱹᱜᱩᱱ ᱴᱷᱤᱞᱤ ᱵᱟᱝᱠᱷᱟᱱ ᱫᱚ ᱪᱮᱫ ᱛᱮᱢ ᱤᱭᱟᱹᱭᱟ, ᱵᱟᱯᱞᱟᱭᱟ? ᱥᱟᱹᱜᱩᱱ ᱴᱷᱤᱞᱤ ᱵᱟᱢ ᱫᱚᱲᱚᱢ ᱞᱮᱠᱷᱟᱱ ᱟᱨ ᱡᱩᱫᱤ ᱢᱟᱰᱣᱟ ᱵᱟᱢ ᱫᱚᱲᱚᱢ ᱞᱮᱠᱷᱟᱱ, ᱱᱚᱰᱮ ᱟᱜᱼᱥᱟᱨ ᱵᱟᱢ ᱥᱟᱢᱟᱝ ᱞᱮᱠᱷᱟᱱ ᱫᱟᱹᱲᱩᱣᱟᱹ ᱚᱠᱟᱨᱮᱢ ᱥᱟᱢᱟᱝᱟ? ᱛᱟᱦᱞᱮ ᱟᱜᱼᱥᱟᱨ ᱠᱟᱹᱯᱤ ᱫᱟᱹᱲᱩᱣᱟᱹ ᱡᱷᱚᱛᱚ ᱡᱟᱦᱟᱸᱭ ᱨᱮᱱᱟᱜ ᱥᱟᱯᱟᱵ ᱡᱮᱢᱚᱱ ᱚᱱᱠᱟ ᱥᱮᱱᱚᱜ ᱠᱟᱱᱟ᱾ ᱚᱱᱟ ᱞᱮᱠᱟᱛᱮ ᱩᱱᱠᱩ ᱱᱤᱛᱚᱜ ᱟᱹᱰᱤ ᱦᱚᱲ ᱯᱟᱹᱨᱠᱟᱹᱜ ᱠᱟᱱᱟ ᱠᱚ ᱡᱮ ᱵᱟᱝ, ᱱᱚᱣᱟ ᱫᱚ ᱵᱷᱩᱞ ᱦᱩᱭ ᱠᱟᱱᱟ᱾ ᱛᱟᱦᱞᱮ ᱟᱵᱚᱣᱟᱜ ᱢᱩᱞ ᱥᱤᱥᱤᱨ ᱡᱟᱹᱲ ᱡᱟᱦᱟᱸ ᱢᱮᱱᱟᱜᱼᱟ, ᱦᱟᱸᱰᱮ ᱯᱟᱸᱡᱟ ᱠᱟᱛᱮ ᱱᱚᱣᱟ ᱟᱹᱛᱤᱧ ᱥᱚᱡᱷᱮ ᱞᱮᱠᱷᱟᱱ ᱫᱚ ᱮᱠᱫᱚᱢ ᱥᱚᱡᱷᱮᱜ ᱜᱮᱭᱟ᱾ ᱚᱱᱠᱟ᱾ ᱮᱠᱟᱞ ᱟᱭᱢᱟ ᱥᱟᱨᱦᱟᱣ ᱜᱚᱢᱠᱮ᱾ ᱛᱮᱦᱮᱧ ᱵᱚᱱ ᱠᱟᱛᱷᱟᱭᱮᱱᱟ ᱡᱟᱦᱟᱸ ᱞᱮᱠᱟ ᱥᱚᱦᱨᱟᱭ ᱤᱫᱤ ᱠᱟᱛᱮ, ᱥᱚᱦᱨᱟᱭ ᱨᱮᱭᱟᱜ ᱱᱟᱜᱟᱢ ᱵᱚᱱ ᱵᱟᱲᱟᱭ ᱠᱮᱫᱟ, ᱥᱚᱦᱨᱟᱭ ᱚᱠᱟ ᱠᱷᱚᱱᱟᱜ ᱦᱮᱡ ᱮᱱᱟ, ᱮᱱᱠᱷᱟᱱ ᱥᱚᱦᱨᱟᱭ ᱨᱮᱭᱟᱜ ᱦᱟᱹᱴᱤᱧ ᱫᱚ ᱮᱠᱵᱟᱨᱮ ᱜᱮ ᱵᱟᱹᱪᱩᱜᱼᱟ ᱡᱟᱦᱟᱸ ᱞᱮᱠᱟ ᱱᱤᱛᱚᱜ᱾ ᱚᱱᱟ ᱥᱟᱶᱛᱮ ᱥᱚᱦᱨᱟᱭ ᱨᱮ ᱡᱟᱦᱟᱸ ᱞᱮᱠᱟ ᱱᱟᱣᱟ ᱱᱟᱣᱟ ᱡᱤᱱᱤᱥ ᱵᱚᱱ ᱧᱮᱞ ᱮᱫᱟ, ᱡᱟᱦᱟᱸ ᱯᱷᱚᱴᱠᱟ ᱚᱴᱮᱡ ᱠᱚ, ᱰᱤᱡᱮ ᱰᱟᱵᱩᱝ ᱠᱚ, ᱱᱚᱣᱟ ᱠᱚᱫᱚ ᱮᱠᱟᱞ ᱜᱮ ᱵᱟᱝ ᱠᱟᱱᱟ᱾ ᱟᱨ ᱥᱚᱦᱨᱟᱭ ᱨᱮᱭᱟᱜ ᱠᱟᱛᱷᱟ ᱠᱚ ᱪᱚᱨᱪᱟ ᱠᱷᱟᱹᱛᱤᱨ ᱛᱮ ᱱᱚᱣᱟ ᱪᱮᱱᱮᱞ ᱨᱮ ᱛᱟᱦᱮᱱ ᱛᱟᱵᱚᱱ ᱯᱮ᱾ ᱢᱟ ᱮᱱᱠᱷᱟᱱ ᱜᱚᱢᱠᱮ, ᱢᱩᱪᱟᱹᱫ ᱨᱮ ᱥᱟᱹᱜᱩᱱ ᱡᱚᱦᱟᱨ, ᱚᱱᱟ ᱥᱟᱶᱛᱮ ᱧᱮᱧᱮᱞᱤᱭᱟᱹ ᱵᱚᱭᱦᱟ ᱢᱤᱥᱤ ᱠᱚ ᱥᱟᱱᱟᱢ ᱠᱚᱜᱮ ᱡᱚᱦᱟᱨ᱾ ᱦᱮᱸ, ᱡᱚᱦᱟᱨ ᱜᱚᱸᱥᱟᱭ ᱢᱟᱨᱟᱝ ᱵᱩᱨᱩ᱾ ᱵᱷᱟᱹᱜᱤ ᱛᱟᱦᱮᱱ ᱯᱮ, ᱥᱚᱦᱨᱟᱭ ᱯᱟᱛᱟ ᱛᱟᱵᱚᱱ ᱯᱮ᱾